ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱚᱱᱟ ᱥᱚᱱᱰᱮ ᱥᱯᱮᱥᱟᱞ, ᱡᱟᱦᱟᱸ ᱠᱚᱢᱮᱱᱴ ᱞᱮ ᱯᱟᱲᱦᱟᱣ ᱵᱟᱲᱟᱭ ᱫᱚ ᱡᱟᱣ ᱠᱷᱚᱱ, ᱛᱮᱦᱮᱧ ᱚᱠᱛᱚ ᱥᱮᱴᱮᱨ ᱟᱠᱟᱱᱟ, ᱚᱱᱟ ᱞᱮ ᱯᱟᱲᱦᱟᱣ ᱞᱟᱹᱜᱤᱫᱼᱟ᱾ ᱟᱨ ᱛᱮᱦᱮᱧ ᱫᱚ ᱮᱯᱤᱥᱳᱰ 24ᱟᱜ ᱱᱚᱣᱟ ᱫᱚ, ᱢᱮᱱᱫᱚ 6 ᱪᱟᱸᱫᱚ ᱦᱩᱭᱮᱱ ᱜᱮᱭᱟ ᱦᱟᱸᱜ ᱠᱚᱢᱮᱱᱴ ᱯᱟᱲᱦᱟᱣ ᱯᱟᱲᱦᱟᱣ ᱛᱮ᱾ ᱦᱮᱸ, ᱩᱱᱟᱹᱜ ᱰᱷᱮᱨ ᱦᱩᱭᱮᱱ ᱜᱮᱭᱟ᱾ ᱴᱷᱤᱠ ᱜᱮᱭᱟ, ᱛᱚᱵᱮ ᱚᱠᱛᱚ ᱵᱟᱵᱚᱱ ᱵᱤᱞᱚᱢᱟ᱾ ᱛᱚ ᱱᱟᱣᱟ ᱯᱮᱲᱟ ᱠᱚ ᱱᱚᱰᱮ ᱦᱟᱸᱜ ᱠᱚ ᱫᱩᱲᱩᱵ ᱟᱠᱟᱱᱟ, ᱫᱮᱠᱷᱤ ᱪᱮᱫ ᱠᱚ ᱠᱚᱢᱮᱱᱴ ᱥᱮᱴᱮᱨ ᱟᱠᱟᱱᱟ᱾ ᱦᱳᱭ᱾ ᱠᱨᱤᱥᱱᱟ ᱴᱩᱰᱩ ᱚᱯᱷᱤᱥᱤᱭᱟᱞ ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ, ᱡᱚᱛᱚ ᱠᱚᱜᱮ ᱡᱚᱦᱟᱨ᱾ ᱡᱚᱦᱟᱨ ᱜᱮ ᱡᱚᱛᱚ ᱠᱚᱜᱮ᱾ ᱠᱚᱢᱮᱱᱴ ᱞᱟᱹᱭ ᱞᱟᱹᱜᱤᱫ ᱴᱟᱭᱴᱮᱞ ᱨᱚᱝ ᱱᱚᱢᱵᱚᱨ ᱛᱮᱞᱟᱝ ᱫᱩᱞᱟᱹᱲ ᱠᱮᱜᱼᱟ, ᱟᱭᱳ ᱵᱟᱵᱟ ᱠᱚ ᱵᱟᱝ ᱠᱮᱜᱼᱟ᱾ ᱱᱚᱣᱟ ᱧᱩᱛᱩᱢ ᱛᱮ ᱠᱚᱢᱮᱰᱤ ᱵᱮᱱᱟᱣ ᱛᱟᱵᱚᱱ ᱵᱤᱱ ᱥᱮ᱾ ᱤᱧ ᱜᱮ ᱠᱨᱤᱥᱱᱟ ᱴᱩᱰᱩ, ᱟᱥᱟᱢ, ᱠᱚᱠᱨᱟᱡᱷᱚᱨ ᱨᱟᱠᱷᱟᱴᱚᱞᱟ ᱟᱹᱛᱩ ᱠᱷᱚᱱ᱾ ᱢᱟ ᱛᱚᱵᱮ ᱡᱚᱦᱟᱨ ᱜᱮ᱾ ᱟᱥᱟᱢ ᱠᱷᱚᱱ ᱠᱤᱱ ᱞᱟᱹᱭᱮᱜᱼᱟ᱾ ᱵᱮᱱᱟᱣ ᱦᱩᱭᱱᱟ᱾ ᱟᱥᱟᱢ ᱠᱷᱚᱱ ᱱᱚᱜᱼᱚᱭ ᱠᱚᱢᱮᱰᱤ ᱠᱤᱱ ᱢᱤᱫᱴᱮᱱ ᱴᱟᱭᱴᱮᱞ ᱠᱤᱱ ᱮᱢ ᱠᱟᱜᱼᱟ᱾ ᱴᱷᱤᱠ ᱜᱮᱭᱟ, ᱚᱠᱛᱚ ᱠᱚ ᱦᱟᱸᱜ ᱡᱩᱫᱤ ᱞᱮ ᱧᱟᱢᱟ, ᱵᱮᱱᱟᱣ ᱟᱞᱮ᱾ ᱦᱮᱸ, ᱱᱟᱨᱟᱭᱚᱬ ᱢᱟᱹᱡᱷᱤ ᱱᱚᱰᱮ ᱠᱤᱱ ᱞᱟᱹᱭ ᱠᱮᱜᱼᱟ, ᱡᱚᱦᱟᱨ ᱜᱮ ᱵᱟᱦᱟᱫᱩᱨ ᱫᱟᱫᱟ᱾ ᱱᱚᱰᱮ ᱪᱤᱠᱤ ᱢᱮᱥᱟ ᱦᱟᱸᱜ ᱩᱲᱤᱭᱟᱹ ᱛᱮ ᱚᱞ ᱠᱟᱜᱼᱟᱭ᱾ ᱱᱚᱣᱟ ᱫᱚ ᱡᱚᱜᱟ ᱫᱟᱫᱟᱭ ᱯᱟᱲᱦᱟᱣᱟ ᱪᱮᱫ ᱪᱚᱝ, ᱱᱚᱣᱟ ᱯᱟᱲᱦᱟᱣᱟ ᱪᱮᱫ ᱪᱚᱝ ᱢᱟᱥᱮ᱾ ᱦᱳᱭ, ᱯᱟᱲᱦᱟᱣᱟ ᱜᱮ ᱪᱮᱫ ᱪᱚᱝ᱾ ᱡᱚᱜᱟ ᱫᱟᱫᱟᱭ ᱯᱟᱲᱦᱟᱣ ᱠᱷᱟᱱ ᱤᱧ ᱫᱚ ᱵᱟᱹᱧ ᱯᱟᱲᱦᱟᱣᱟ᱾ ᱢᱟ ᱛᱚᱵᱮ ᱯᱟᱲᱦᱟᱣ ᱢᱮ᱾ ᱢᱟᱥᱮ ᱛᱟᱦᱞᱮ ᱯᱟᱲᱦᱟᱣ ᱜᱚᱫ ᱠᱟᱜ ᱢᱮ᱾ ᱵᱟᱝᱟ, ᱡᱚᱜᱟ ᱫᱟᱫᱟ ᱠᱚ ᱞᱟᱹᱭ ᱠᱮᱜᱼᱟ, ᱩᱱᱤ ᱫᱟᱫᱟ ᱠᱚᱫᱚ ᱵᱟᱝ ᱠᱟᱱᱟ᱾ ᱟᱪᱪᱷᱟ᱾ ᱟᱹᱞᱤᱧᱟᱜ ᱢᱤᱫ ᱴᱟᱭᱴᱮᱞ, ᱠᱩᱱᱟᱹᱢᱤ ᱧᱤᱫᱟᱹ ᱨᱮ ᱦᱮᱸᱫᱮ ᱨᱤᱢᱤᱞ᱾ ᱤᱧ ᱜᱮ ᱥᱟᱦᱤᱞ ᱠᱩᱢᱟᱨ ᱥᱚᱨᱮᱱ, ᱟᱹᱛᱩ ᱡᱟᱞᱟᱵᱮᱲᱟ᱾ ᱛᱟᱸᱜᱟᱲᱵᱚᱫᱽ ᱵᱤᱥᱚᱭ ᱠᱷᱚᱱ᱾ ᱡᱟᱞᱟᱵᱮᱲᱟ ᱛᱟᱵᱚᱲᱵᱚᱫᱽ ᱵᱤᱥᱚᱭ ᱠᱷᱚᱱ, ᱵᱩᱡᱷᱟᱹᱣ᱾ ᱛᱚ ᱠᱩᱱᱟᱹᱢᱤ ᱧᱤᱫᱟᱹ ᱨᱮ ᱦᱮᱸᱫᱮ ᱨᱤᱢᱤᱞ᱾ ᱠᱩᱱᱟᱹᱢᱤ ᱧᱤᱫᱟᱹ ᱨᱮ ᱦᱮᱸᱫᱮ ᱨᱤᱢᱤᱞ᱾ ᱠᱩᱱᱟᱹᱢᱤ ᱡᱚᱠᱷᱟ ᱦᱮᱸᱫᱮ ᱨᱤᱢᱤᱞ ᱛᱟᱦᱮᱱ᱾ ᱦᱮᱸ, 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 ᱠᱩᱱᱟᱹᱢᱤ ᱫᱟᱜ ᱠᱷᱟᱱ ᱢᱟ ᱦᱟᱸᱜ ᱦᱮᱸᱫᱮᱜ ᱜᱮᱭᱟ ᱥᱮ᱾ ᱦᱳᱭ᱾ ᱫᱟᱜ ᱡᱚᱠᱷᱟ ᱫᱚ᱾ ᱛᱚ ᱴᱷᱤᱠ ᱜᱮᱭᱟ, ᱱᱚᱣᱟ ᱧᱩᱛᱩᱢ ᱛᱮ ᱟᱞᱮ ᱦᱟᱸᱜ ᱠᱚᱢᱮᱰᱤ ᱵᱮᱱᱟᱣ ᱵᱟᱠᱷᱨᱟ ᱞᱮ ᱪᱮᱥᱴᱟᱭᱟ, ᱧᱮᱞ ᱦᱩᱭᱩᱜᱼᱟ᱾ ᱛᱚ ᱢᱟᱹᱴᱩ ᱦᱟᱸᱥᱫᱟ ᱱᱚᱰᱮ RRD company ᱠᱷᱚᱱ ᱛᱟᱢᱤᱞᱱᱟᱲᱩ ᱠᱷᱚᱱ ᱠᱤᱱ ᱞᱟᱹᱭᱮᱜᱼᱟ᱾ ᱪᱮᱫ ᱞᱟᱹᱰᱩ ᱢᱟᱥᱮ? ᱛᱟᱢᱤᱞᱱᱟᱲᱩ᱾ ᱛᱟᱢᱤᱞᱱᱟᱲᱩ᱾ ᱯᱩᱠᱲᱤ ᱞᱟᱹᱰᱩ ᱫᱚ ᱵᱟᱝ, ᱯᱩᱠᱲᱤ ᱞᱟᱹᱰᱩ ᱵᱟᱝ᱾ ᱛᱟᱢᱤᱞᱱᱟᱲᱩ ᱠᱷᱚᱱ ᱞᱤᱧ ᱞᱟᱹᱭᱮᱜᱼᱟ᱾ ᱱᱚᱣᱟ ᱵᱷᱤᱰᱤᱭᱳ ᱚᱱᱟ ᱦᱚᱸᱠᱚ ᱡᱚᱢ ᱜᱮᱭᱟ? ᱦᱚᱸ ᱵᱤᱱ᱾ ᱵᱟᱹᱦᱩ ᱠᱩᱲᱤ ᱫᱩᱞᱟᱹᱲ ᱥᱟᱥᱛᱟᱜ ᱠᱟᱱ, ᱡᱚᱦᱟᱨ ᱫᱟᱫᱟ᱾ ᱱᱚᱣᱟ ᱠᱤᱱ ᱞᱟᱹᱭ ᱠᱮᱜᱼᱟ, ᱵᱟᱹᱦᱩ ᱠᱩᱲᱤ ᱫᱩᱞᱟᱹᱲ ᱥᱟᱥᱛᱟᱜ ᱠᱟᱱ᱾ ᱚᱱᱠᱟᱱᱟᱜ ᱢᱟ ᱟᱹᱰᱤ ᱜᱟᱱ ᱠᱚᱨᱟᱣ ᱦᱩᱭ ᱵᱮᱱᱟᱣ ᱵᱟᱲᱟ ᱟᱠᱟᱱ, ᱧᱮᱞᱟᱞᱮ ᱱᱚᱣᱟ ᱦᱟᱸᱜ ᱴᱟᱭᱴᱮᱞ ᱠᱚ ᱦᱟᱱᱛᱮ ᱱᱟᱛᱮ ᱧᱚᱜ ᱠᱟᱛᱮ᱾ ᱱᱮᱪᱟᱨᱟᱞ ᱯᱤᱠᱪᱟᱨ, ᱱᱚᱰᱮ ᱟᱹᱞᱤᱧ ᱵᱮᱝᱜᱚᱞ ᱠᱷᱚᱱ ᱞᱤᱧ ᱢᱮᱱᱮᱫᱼᱟ ᱡᱮ ᱵᱷᱤᱰᱤᱭᱳ ᱵᱮᱱᱟᱣ ᱠᱷᱟᱹᱛᱤᱨ ᱵᱷᱤᱭᱩᱡᱽ ᱥᱮ ᱞᱟᱭᱤᱠ ᱯᱤᱪᱷᱤ ᱛᱤᱱᱟᱹᱜ ᱯᱚᱭᱥᱟ ᱯᱮ ᱧᱟᱢ ᱜᱮᱭᱟ? ᱟᱹᱰᱤ ᱜᱟᱱ᱾ ᱵᱷᱤᱰᱤᱭᱳ ᱵᱮᱱᱟᱣ ᱯᱤᱪᱷᱤ ᱵᱷᱤᱭᱩᱡᱽ ᱥᱮ ᱞᱟᱭᱤᱠ ᱯᱤᱪᱷᱤ ᱛᱤᱱᱟᱹᱜ ᱯᱚᱭᱥᱟ ᱯᱮ ᱧᱟᱢᱟ? ᱟᱹᱰᱤ ᱜᱟᱱ, 10-12 ᱟᱹᱰᱤ ᱜᱟᱱ ᱞᱟᱭᱤᱠ ᱯᱷᱟᱭᱤᱠ, ᱢᱤᱫᱴᱟᱝ ᱞᱟᱭᱤᱠ ᱨᱮ 10-12 ᱦᱟᱡᱟᱨ᱾ ᱨᱚᱝ ᱤᱱᱯᱷᱚᱨᱢᱮᱥᱚᱱ ᱫᱚ ᱵᱟᱝ, ᱱᱩᱠᱤᱱ ᱫᱚ ᱯᱷᱟᱞᱛᱩ ᱠᱟᱛᱷᱟ ᱠᱤᱱ ᱞᱟᱹᱭᱮᱜᱼᱟ᱾ ᱥᱟᱹᱨᱤ ᱠᱟᱛᱷᱟ ᱞᱤᱧ ᱞᱟᱹᱭᱮᱜᱼᱟ᱾ ᱞᱟᱭᱤᱠ ᱯᱷᱟᱭᱤᱠ ᱠᱷᱚᱡ ᱫᱚ ᱯᱩᱭᱥᱟᱹ ᱫᱚ ᱵᱟᱝ ᱦᱤᱡᱩᱜ ᱠᱟᱱᱟ᱾ ᱵᱷᱤᱭᱩᱡᱽ ᱚᱱᱩᱥᱟᱨ ᱛᱮᱜᱮ ᱦᱟᱸᱜ ᱯᱩᱭᱥᱟᱹ ᱫᱚ ᱦᱤᱡᱩᱜ ᱠᱟᱱᱟ᱾ ᱡᱟᱦᱟᱸᱭ ᱨᱮᱱ ᱡᱟᱦᱟᱸ ᱛᱤᱱᱟᱹᱜ ᱢᱤᱫᱴᱟᱝ ᱵᱷᱤᱰᱤᱭᱳ ᱨᱮ ᱵᱷᱤᱭᱩᱡᱽ ᱠᱚ ᱪᱟᱞᱟᱜ ᱠᱟᱱᱟ, ᱚᱱᱟ ᱦᱤᱥᱟᱹᱵ ᱛᱮᱜᱮ ᱯᱩᱭᱥᱟᱹ ᱫᱚ ᱦᱤᱡᱩᱜ ᱠᱟᱱᱟ ᱦᱟᱸᱜ᱾ ᱛᱚ ᱞᱟᱭᱤᱠ ᱠᱚᱫᱚ ᱱᱚᱝᱠᱟ ᱜᱮ ᱦᱟᱸᱜ, ᱢᱚᱱᱮ ᱨᱟᱹᱥᱠᱟᱹ ᱞᱮᱠᱟ ᱢᱤᱫᱴᱟᱝ ᱞᱟᱭᱤᱠ ᱠᱮᱜᱼᱟ ᱯᱮ, ᱠᱩᱥᱤ ᱠᱟᱣᱟᱜᱼᱟ ᱠᱚ ᱢᱮᱱᱛᱮ ᱦᱟᱸᱜ, ᱢᱤᱫᱴᱟᱝ ᱵᱟᱲᱟᱭᱚᱜᱼᱟ ᱡᱮ ᱠᱩᱥᱤ ᱠᱟᱣᱟᱜᱼᱟ ᱯᱮ ᱢᱮᱱᱛᱮ᱾ ᱢᱮᱱᱠᱷᱟᱱ ᱡᱟᱦᱟᱸ ᱛᱤᱱᱟᱹᱜ ᱵᱟᱹᱲᱛᱤ ᱵᱷᱤᱭᱩᱡᱽ ᱪᱟᱞᱟᱣ ᱤᱫᱤᱜ ᱠᱟᱱᱟ, ᱢᱤᱞᱤᱭᱚᱱ ᱢᱤᱞᱤᱭᱚᱱ ᱵᱷᱤᱭᱩᱡᱽ ᱪᱟᱞᱟᱜ ᱠᱟᱱᱟ, ᱚᱱᱠᱟ ᱜᱮ ᱴᱟᱠᱟ ᱦᱚᱸ ᱚᱱᱠᱟ ᱜᱮ ᱡᱟᱹᱥᱛᱤ ᱤᱫᱤᱜᱼᱟ᱾ ᱛᱚᱠᱨᱟᱢ ᱥᱚᱢᱟᱡᱽ, ᱵᱮᱥ ᱜᱚᱢᱠᱮ ᱡᱚᱦᱟᱨ᱾ ᱞᱟᱲᱠᱟ ᱛᱮ ᱢᱤᱫᱴᱟᱝ ᱜᱟᱱ ᱵᱮᱱᱟᱣ ᱵᱤᱱ ᱥᱮ᱾ ᱛᱚᱜᱚ ᱥᱚᱢᱟᱡᱽ, ᱢᱚᱭᱩᱨᱵᱷᱚᱸᱡᱽ, ᱩᱲᱤᱥᱥᱟ, ᱵᱚᱦᱚᱲᱫᱟ ᱠᱷᱚᱱ᱾ ᱟᱞᱮ ᱢᱟ ᱠᱟᱞᱮ ᱟᱫᱟᱱᱟ ᱪᱤᱠᱱᱟᱹ ᱛᱮᱞᱮ ᱪᱮᱠᱟᱛᱮᱞᱮ ᱵᱮᱱᱟᱣᱟ? ᱦᱳᱭ᱾ ᱛᱚ ᱚᱱᱟ ᱠᱷᱟᱹᱛᱤᱨ ᱟᱞᱮ ᱫᱚ ᱠᱟᱧᱟᱜᱟᱜᱼᱟ᱾ ᱦᱳᱭ, ᱠᱟᱧᱟᱜᱟᱜᱼᱟ᱾ ᱠᱟᱞᱮ ᱥᱚᱢᱡᱷᱟᱛᱟᱱᱟ, ᱵᱩᱡᱷᱟᱹᱣ᱾ ᱟᱪᱪᱷᱟ, ᱚᱱᱟ ᱦᱩᱭᱩᱜ ᱠᱟᱱᱟ ᱠᱟᱛᱷᱟ᱾ ᱢᱟᱨᱰᱤ ᱵᱟᱹᱵᱩ ᱯᱨᱤᱭᱟ, ᱰᱷᱤᱝᱠᱤ ᱢᱩᱥᱮᱨ ᱛᱷᱚᱵᱲᱮᱭᱮᱱᱟ ᱦᱩᱲᱩ ᱦᱩᱲᱩᱝ ᱛᱮ᱾ ᱰᱷᱤᱝᱠᱤ ᱢᱩᱥᱮᱨ ᱛᱷᱚᱵᱲᱮᱭᱮᱱᱟ ᱦᱩᱲᱩ ᱦᱩᱲᱩᱝ ᱛᱮ, ᱛᱷᱚᱵᱲᱮᱭᱮᱱᱟ, ᱵᱩᱡᱷᱟᱹᱣ᱾ ᱚᱱᱟ ᱫᱚ ᱥᱠᱨᱤᱯᱴ ᱫᱚ ᱚᱞ ᱩᱛᱟᱹᱨ ᱟᱠᱟᱱᱟ, ᱚᱞ ᱟᱠᱟᱱᱟ, ᱵᱟᱞᱮ ᱠᱷᱟᱹᱞᱤ ᱥᱩᱴᱤᱝ ᱛᱮᱫ ᱵᱟᱹᱠᱤ ᱢᱮᱱᱟᱜᱼᱟ, ᱥᱠᱨᱤᱯᱴ ᱚᱞ ᱟᱠᱟᱱᱟ᱾ ᱟᱪᱪᱷᱟ, ᱟᱪᱪᱷᱟ᱾ ᱵᱮᱥᱴ ᱜᱮᱢᱟᱨ, ᱤᱭᱩᱴᱩᱵᱽ ᱵᱷᱤᱰᱤᱭᱳ ᱨᱮ ᱵᱷᱤᱭᱩᱡᱽ ᱪᱤᱠᱟᱹᱛᱮ ᱵᱟᱝ ᱦᱤᱡᱩᱜ ᱠᱟᱱᱟ? ᱤᱧ ᱥᱚᱨᱴ ᱵᱷᱤᱰᱤᱭᱳ ᱟᱯᱞᱳᱰ ᱮᱫᱟ, ᱞᱟᱹᱭ ᱢᱮᱥᱮ ᱪᱤᱠᱟᱹᱛᱮ ᱵᱷᱤᱭᱩᱡᱽ ᱟᱨ ᱪᱮᱱᱮᱞ ᱜᱨᱳ ᱛᱤᱱᱟᱹᱜ? ᱞᱟᱹᱭ ᱯᱮ ᱯᱞᱤᱡᱽ, ᱯᱞᱤᱡᱽ, ᱯᱞᱤᱡᱽ᱾ ᱱᱚᱜᱼᱚᱭ ᱯᱩᱭᱞᱩ ᱠᱟᱛᱷᱟ ᱦᱩᱭᱩᱜ ᱠᱟᱱᱟ, ᱟᱞᱮ ᱠᱚᱢᱮᱰᱤ ᱪᱮᱱᱮᱞ ᱠᱟᱱᱟ, ᱠᱚᱢᱮᱰᱤ ᱪᱮᱛᱟᱱ ᱨᱮᱯᱮ ᱠᱩᱠᱞᱤᱭᱟ, ᱦᱟᱱᱟ ᱱᱟᱣᱟ ᱠᱟᱛᱷᱟᱧ ᱞᱟᱹᱭ ᱟᱯᱮᱭᱟ, ᱵᱟᱹᱲᱛᱤ ᱠᱟᱛᱷᱟᱧ ᱞᱟᱹᱭ ᱟᱯᱮᱭᱟ᱾ ᱠᱚᱢᱮᱰᱤ ᱵᱟᱫ ᱠᱟᱛᱮ ᱡᱩᱫᱤ ᱟᱨ ᱮᱴᱟᱜᱟᱜ ᱯᱮ ᱠᱩᱞᱤᱧᱟ, ᱤᱧᱟᱹᱜ ᱚᱱᱟ ᱵᱟᱹᱱᱩᱜᱼᱟ, ᱤᱧ ᱪᱤᱠᱟᱹᱛᱤᱧ ᱞᱟᱹᱭ ᱫᱟᱲᱮᱭᱟᱯᱮᱭᱟ? ᱟᱨ ᱡᱟᱦᱟᱸᱧ ᱞᱟᱹᱭ ᱟᱯᱮᱭᱟ ᱚᱱᱟ ᱫᱚ ᱵᱷᱩᱞᱩᱜ ᱜᱮ ᱛᱤᱧᱟ᱾ ᱟᱯᱮ ᱯᱮ ᱞᱟᱹᱭᱟ ᱥᱚᱨᱴ ᱵᱷᱤᱰᱤᱭᱳᱧ ᱟᱯᱞᱳᱰᱮᱜᱼᱟ, ᱪᱤᱠᱟᱹᱛᱮ ᱵᱟᱠᱚ, ᱥᱚᱨᱴ ᱵᱷᱤᱰᱤᱭᱳ ᱪᱮᱛᱟᱱ ᱨᱮ ᱤᱧᱟᱹᱜ ᱱᱚᱞᱮᱡᱽ ᱵᱟᱹᱱᱩᱜᱼᱟ, ᱚᱱᱟ ᱠᱷᱟᱹᱛᱤᱨ ᱥᱚᱨᱴ ᱵᱷᱤᱰᱤᱭᱳ ᱪᱮᱛᱟᱱ ᱨᱮ ᱵᱟᱹᱧ ᱞᱟᱹᱭ ᱫᱟᱲᱮᱭᱟᱯᱮᱭᱟ᱾ ᱢᱮᱱᱠᱷᱟᱱ ᱱᱚᱣᱟ ᱠᱚᱢᱮᱰᱤ ᱪᱮᱛᱟᱱ ᱨᱮᱫᱚ ᱡᱟᱦᱟᱱᱟᱜ ᱯᱮ ᱠᱩᱞᱤ ᱞᱤᱧ ᱠᱷᱟᱱ ᱫᱚᱧ ᱞᱟᱹᱭ ᱫᱟᱲᱮᱭᱟ ᱠᱮᱯᱮᱭᱟ, ᱥᱟᱹᱨᱤ ᱥᱮ ᱵᱟᱝᱟ? ᱚᱱᱟ ᱪᱮᱛᱟᱱ ᱨᱮ ᱤᱧ ᱩᱱᱟᱹᱜ ᱵᱟᱹᱧ ᱞᱟᱹᱭ ᱫᱟᱲᱮᱭᱟᱜᱼᱟ᱾ ᱢᱤᱨᱡᱟ ᱢᱩᱨᱢᱩ ᱚᱯᱷᱤᱥᱤᱭᱟᱞ, ᱵᱟᱦᱟᱫᱩᱨ ᱫᱟ, ᱤᱧ ᱢᱤᱨᱡᱟ ᱢᱩᱨᱢᱩ, ᱟᱹᱛᱩ ᱫᱷᱤᱨᱚᱲ ᱠᱷᱚᱱ, ᱱᱟᱣᱟ ᱧᱩᱛᱩᱢ ᱛᱮ ᱵᱮᱱᱟᱣ ᱵᱤᱱ ᱥᱟᱭᱟ ᱞᱟᱛᱟᱨ ᱨᱮ ᱥᱟᱲ ᱵᱟᱦᱟ᱾ ᱥᱟᱭᱟ ᱞᱟᱛᱟᱨ ᱨᱮ? ᱥᱮ ᱥᱟᱭᱟ ᱥᱮ ᱥᱟᱹᱭᱤᱡ ᱞᱟᱛᱟᱨ ᱨᱮ ᱪᱮᱫ? ᱥᱟᱹᱭᱤᱡ ᱞᱟᱛᱟᱨ ᱨᱮ ᱪᱮᱫ? ᱦᱳᱭ, ᱚᱱᱟ ᱫᱚ ᱥᱟᱭᱟ ᱜᱮ ᱯᱟᱲᱦᱟᱣ ᱢᱮ᱾ ᱥᱟᱭᱟ ᱜᱮ ᱥᱮ? ᱥᱟᱭᱟ ᱞᱟᱛᱟᱨ ᱨᱮ ᱥᱟᱲ ᱵᱟᱦᱟ᱾ ᱚᱠᱟᱨᱮ ᱪᱚᱝ ᱥᱟᱭᱟ ᱞᱟᱛᱟᱨ ᱠᱚᱨᱮ ᱥᱟᱲ ᱵᱟᱦᱟ ᱯᱷᱩᱴᱟᱹᱣ ᱠᱟᱱᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱱᱚᱵᱤᱱ ᱦᱮᱢᱵᱨᱚᱢ, ᱮᱛᱟᱝ ᱞᱩᱴᱤ ᱪᱟᱨᱮᱡ ᱢᱚ ᱦᱟᱣ ᱰᱟᱸᱰᱟ ᱦᱚᱲᱢᱚ ᱛᱟᱢ, ᱱᱚᱣᱟ ᱨᱮᱱᱟᱜ ᱢᱤᱫᱴᱟᱝ ᱵᱷᱤᱰᱤᱭᱳ ᱵᱮᱱᱟᱣ ᱵᱤᱱ᱾ ᱱᱚᱵᱤᱱ ᱦᱮᱢᱵᱨᱚᱢ ᱛᱟᱹᱠᱤᱱ ᱠᱤᱱ ᱞᱟᱹᱭ ᱠᱮᱫᱟ, ᱮᱛᱟᱝ ᱞᱩᱴᱤ ᱪᱟᱨᱮᱡ ᱢᱚ ᱦᱟᱣ ᱰᱟᱸᱰᱟ, ᱦᱟᱣ ᱰᱟᱸᱰᱟ ᱞᱮᱠᱟᱱ ᱠᱚ ᱱᱚᱰᱮ ᱢᱟ ᱵᱟᱹᱱᱩᱜ ᱠᱚᱣᱟ᱾ ᱱᱩᱭ ᱢᱟ ᱦᱟᱹᱛᱤ ᱰᱟᱸᱰᱟ, ᱦᱮᱸ, ᱦᱟᱹᱱᱤ ᱢᱟ ᱛᱟᱹᱨᱩᱵ ᱰᱟᱸᱰᱟ, ᱱᱟᱹᱭ ᱦᱚᱸ ᱠᱚᱝᱜᱟᱨᱩ, ᱠᱚᱝᱜᱟᱨᱩ᱾ ᱠᱚᱝᱜᱟᱨᱩ ᱰᱟᱸᱰᱟ᱾ ᱛᱚ ᱱᱚᱰᱮ ᱦᱟᱣ ᱰᱟᱸᱰᱟ ᱞᱮᱠᱟᱱ ᱠᱚ ᱦᱚᱲ ᱵᱟᱹᱱᱩᱜ ᱠᱚᱣᱟ᱾ ᱦᱟᱣ ᱰᱟᱸᱰᱟ᱾ ᱦᱟᱣ ᱰᱟᱸᱰᱟ ᱠᱷᱚᱱ ᱫᱚ ᱵᱟᱹᱲᱛᱤ ᱧᱚᱜ ᱠᱟᱱᱟ᱾ ᱦᱳᱭ᱾ ᱦᱟᱡᱟᱢ ᱦᱟᱸᱥᱫᱟ ᱱᱚᱰᱮ ᱟᱭᱳ ᱵᱟᱵᱟ ᱦᱟᱨᱠᱮᱛ, ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱵᱤᱱ, ᱴᱷᱤᱠ ᱜᱮᱭᱟ? ᱢᱚᱨᱰᱟ ᱡᱟᱢᱫᱟ ᱵᱞᱚᱠ ᱠᱷᱚᱱ ᱠᱤᱱ ᱞᱟᱹᱭᱮᱜᱼᱟ, ᱢᱚᱨᱚᱱᱰᱟ᱾ ᱟᱪᱪᱷᱟ, ᱴᱷᱤᱠ ᱜᱮᱭᱟ, ᱛᱚᱵᱮ ᱦᱟᱸᱜ ᱵᱮᱱᱟᱣ ᱵᱟᱠᱷᱨᱟ ᱞᱮ ᱪᱮᱥᱴᱟᱭᱟ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱦᱳᱭ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱚᱰᱮ ᱦᱚᱨᱤ ᱥᱤᱝ ᱛᱤᱠᱤᱱ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱵᱟᱝᱟ, ᱟᱹᱰᱤ ᱜᱟᱱ ᱦᱚᱲ ᱠᱚ ᱵᱩᱡᱷᱟᱹᱣᱮᱜᱼᱟ, ᱴᱟᱴᱠᱟ ᱜᱮ ᱢᱤᱫᱴᱟᱝ ᱮᱴᱟᱜ ᱵᱮᱠᱜᱨᱟᱣᱩᱱᱰ ᱛᱟᱦᱮᱸ ᱠᱟᱱᱟ, ᱴᱟᱴᱠᱟ ᱜᱮ ᱵᱚᱫᱚᱞ ᱮᱱᱟ ᱪᱤᱠᱟᱹᱛᱮ? ᱠᱟᱛᱷᱟ ᱦᱩᱭᱩᱜ ᱠᱟᱱᱟ, ᱴᱟᱴᱠᱟ ᱜᱮ ᱨᱤᱢᱤᱞ ᱨᱟᱠᱟᱵ ᱮᱱᱟ, ᱴᱟᱴᱠᱟ ᱜᱮ ᱫᱟᱜ ᱠᱮᱜᱼᱟᱭ᱾ ᱴᱟᱴᱠᱟ ᱜᱮᱞᱮ ᱦᱮᱡ ᱮᱱ ᱛᱮ ᱴᱟᱴᱠᱟ ᱜᱮᱞᱮ ᱞᱚᱦᱚᱫ ᱪᱟᱵᱟᱭᱮᱱ ᱠᱷᱟᱱ ᱴᱟᱴᱠᱟ ᱱᱚᱰᱮ ᱞᱮ ᱦᱮᱡ ᱮᱱᱟ᱾ ᱚᱱᱟ ᱠᱷᱟᱹᱛᱤᱨ ᱟᱞᱚᱯᱮ ᱟᱹᱲᱤᱥᱚᱜ ᱛᱟᱵᱚᱱᱟ, ᱟᱹᱰᱤ ᱵᱷᱟᱹᱜᱤ ᱵᱮᱠᱜᱨᱟᱣᱩᱱᱰ ᱛᱟᱦᱮᱸ ᱠᱟᱱᱟ᱾ ᱫᱟᱜ ᱠᱮᱫ ᱠᱷᱟᱱ ᱱᱚᱛᱮ ᱵᱷᱤᱛᱤᱨ ᱥᱮᱫ ᱞᱮ ᱵᱚᱞᱚ ᱦᱮᱡ ᱮᱱᱟ᱾ ᱦᱚᱨᱤ ᱥᱤᱝ ᱛᱤᱠᱤᱱ ᱠᱤᱱ ᱞᱟᱹᱭ ᱠᱮᱜᱼᱟ, ᱦᱤᱞᱤ, ᱟᱹᱞᱤᱧ ᱜᱮ ᱦᱚᱨᱤ ᱥᱤᱝ, ᱨᱩᱯᱥᱟᱹ ᱚᱲᱟᱜ ᱵᱟᱦᱟᱫᱩᱨ ᱫᱟᱫᱟ, ᱟᱯᱮᱭᱟᱜ ᱠᱚᱢᱮᱰᱤ ᱵᱷᱤᱰᱤᱭᱳ ᱟᱹᱰᱤ ᱵᱮᱥ ᱵᱩᱡᱷᱟᱹᱜᱼᱟ᱾ Thank you. Video ᱧᱮᱞᱛᱮ ᱥᱚᱢᱟᱭ ᱱᱚᱣᱟ ᱧᱩᱛᱩᱢ ᱛᱮ ᱵᱷᱤᱰᱤᱭᱳ ᱠᱚᱨᱟᱣ ᱯᱮ᱾ ᱠᱟᱭᱨᱟ ᱫᱟᱨᱮ ᱨᱮ ᱥᱤᱢ ᱵᱤᱞᱤ, ᱡᱟᱦᱟᱱᱟᱜ ᱠᱟᱛᱷᱟ ᱢᱮᱛᱟᱭ ᱠᱷᱟᱱ ᱞᱟᱹᱭᱟᱭ ᱦᱤᱞᱤ᱾ ᱠᱟᱭᱨᱟ ᱫᱟᱨᱮ ᱨᱮ ᱥᱤᱢ ᱵᱤᱞᱤ᱾ ᱤᱧ ᱦᱚᱸ ᱵᱟᱹᱧ ᱧᱮᱞ ᱟᱠᱟᱫ ᱛᱤᱥ ᱦᱚᱸ᱾ ᱚᱱᱟ ᱫᱚ ᱚᱠᱟ ᱞᱮᱠᱟ? ᱚᱸᱰᱮ ᱯᱟᱞᱮ ᱥᱤᱢ ᱪᱟᱞᱟᱣ ᱠᱟᱛᱮ ᱵᱤᱞᱤ ᱦᱚᱴᱚ ᱠᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ᱾ ᱯᱟᱞᱮ ᱩᱰᱟᱹᱣ ᱠᱟᱛᱮ ᱪᱟᱞᱟᱣ᱾ ᱵᱷᱚᱜᱽᱞᱟ ᱢᱟᱱᱰᱤ, ᱵᱟᱦᱟᱫᱩᱨ ᱵᱚᱠᱚᱧ ᱟᱨ ᱥᱟᱶᱛᱮ ᱥᱟᱱᱟᱢ BS entertainment ᱨᱤᱱ ᱥᱴᱟᱯ ᱠᱚ ᱟᱹᱞᱤᱧ ᱯᱟᱦᱴᱟ ᱠᱷᱚᱱ ᱡᱚᱦᱟᱨ ᱥᱟᱶᱛᱮ ᱟᱹᱰᱤ ᱟᱹᱰᱤ ᱥᱟᱨᱦᱟᱣ᱾ ᱠᱚᱢᱮᱰᱤ ᱫᱚ ᱟᱹᱰᱤ ᱱᱟᱯᱟᱭ ᱜᱮ ᱦᱩᱭᱩᱜ ᱠᱟᱱᱟ᱾ ᱫᱤᱥᱚᱢ ᱫᱤᱱᱟᱹᱢ ᱦᱤᱞᱳᱜ ᱜᱮ ᱟᱯᱮᱭᱟᱜ ᱠᱚᱢᱮᱰᱤ ᱟᱹᱞᱤᱧ ᱮᱨᱟ ᱢᱚᱱᱮ ᱫᱚ ᱟᱯᱮ ᱠᱚᱭ ᱦᱤᱞᱤ ᱥᱟᱶ ᱫᱩᱲᱩᱵ ᱠᱟᱛᱮ ᱟᱹᱰᱤ ᱨᱟᱹᱥᱠᱟᱹ ᱜᱮᱞᱤᱧ ᱧᱮᱞ ᱜᱚᱫᱟ᱾ ᱟᱹᱞᱤᱧ ᱜᱮ ᱡᱷᱟᱲᱠᱷᱚᱸᱰ ᱯᱩᱨᱵᱤ ᱥᱤᱝᱵᱷᱩᱢ ᱵᱟᱜᱽᱡᱚᱱᱛᱟ ᱟᱹᱛᱩ ᱠᱷᱚᱱ ᱵᱷᱚᱜᱽᱞᱟ ᱢᱟᱨᱰᱤ᱾ ᱟᱪᱪᱷᱟ, ᱟᱪᱪᱷᱟ, ᱦᱤᱞᱤ ᱛᱤᱠᱤᱱ ᱦᱟᱸᱜ ᱫᱩᱲᱩᱵ ᱠᱟᱛᱮ ᱠᱤᱱ ᱧᱮᱞᱟ᱾ ᱟᱹᱰᱤ ᱢᱚᱡᱽ ᱜᱮ᱾ ᱦᱳᱭ, ᱵᱷᱚᱜᱽᱞᱟ ᱢᱟᱨᱰᱤ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱜᱚᱢᱠᱮ᱾ ᱦᱳᱭ᱾ ᱡᱚᱜᱮᱱ ᱠᱤᱥᱠᱩ, ᱡᱚᱦᱟᱨ ᱜᱮ ᱵᱟᱦᱟᱫᱩᱨ ᱫᱟ, ᱤᱧ ᱫᱚ ᱵᱮᱝᱜᱚᱞ ᱜᱳᱯᱤᱵᱚᱞᱞᱚᱵᱷᱯᱩᱨ ᱠᱷᱚᱱᱤᱧ ᱢᱮᱱᱮᱫᱼᱟ᱾ ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ ᱥᱮ᱾ ᱟᱠᱟ ᱪᱷᱟᱢᱯᱟ ᱟᱞᱚᱢ ᱫᱮᱡᱚᱜ ᱢᱟᱹᱭ, ᱢᱚᱴᱚᱨ ᱵᱮᱥ ᱫᱚ ᱵᱷᱟᱡᱟᱲ ᱜᱮᱭᱟ᱾ ᱟᱠᱟ ᱡᱷᱟᱢᱯᱟ᱾ ᱟᱠᱟ ᱡᱷᱟᱢᱯᱟ ᱟᱞᱚᱢ ᱫᱮᱡᱚᱜ ᱢᱟᱹᱭ, ᱢᱚᱴᱚᱨ ᱵᱚᱥ ᱫᱚ ᱵᱷᱟᱡᱟᱲ ᱜᱮᱭᱟ᱾ ᱜᱟᱡᱟᱲ ᱜᱮᱭᱟ ᱥᱮ? ᱵᱷᱟᱡᱟᱲ ᱜᱮᱭᱟ ᱚᱱᱠᱟ, ᱦᱮᱸ᱾ ᱵᱷᱟᱡᱟᱲ᱾ ᱢᱚᱴᱚᱨ ᱵᱚᱥ ᱫᱚ᱾ ᱜᱟᱡᱟᱲ ᱟᱠᱟ ᱜᱮᱭᱟ᱾ ᱡᱷᱟᱢᱯᱟ ᱠᱟᱛᱮ ᱠᱚ ᱫᱮᱡᱚᱜᱼᱟ ᱥᱮ? ᱜᱟᱡᱟᱲ ᱜᱮᱭᱟ, ᱯᱟᱞᱮᱢ ᱧᱩᱨ ᱮᱢᱟᱱᱚᱜᱼᱟ, ᱤᱭᱟᱹ ᱮᱢᱟᱱᱚᱜᱼᱟ, ᱟᱹᱰᱤ ᱵᱮᱥ ᱠᱟᱛᱷᱟ ᱜᱮ ᱞᱟᱹᱭ ᱠᱮᱜᱼᱟ᱾ ᱚᱱᱠᱟ ᱟᱠᱟ ᱡᱷᱟᱢᱯᱟ ᱫᱚ ᱵᱚᱥ ᱠᱚᱨᱮ ᱫᱚ ᱟᱞᱚᱯᱮ ᱫᱮᱡᱚᱜ ᱛᱟᱯᱮ, ᱜᱩᱲᱫᱟᱹᱣ ᱧᱩᱨᱩᱜ ᱟᱯᱮ ᱵᱟᱠᱷᱟᱡ, ᱵᱩᱡᱷᱟᱹᱣ᱾ ᱱᱚᱜᱼᱚ ᱱᱚᱰᱮ ᱵᱟᱝᱞᱟ ᱛᱮᱠᱚ ᱚᱞ ᱠᱟᱜᱼᱟ, SP ᱨᱟᱹᱭᱠᱟᱹ ᱵᱩᱨᱩ, ᱦᱮᱸ, ᱟᱹᱞᱤᱧᱟᱜ, ᱱᱚᱣᱟ ᱫᱚ ᱟᱹᱞᱤᱧᱟᱜ ᱠᱟᱱᱟ, ᱦᱮᱸ, ᱟᱹᱞᱤᱧᱟᱜ ᱠᱚᱢᱮᱱᱴ ᱯᱟᱲᱦᱟᱣ ᱵᱤᱱ᱾ ᱯᱟᱲᱦᱟᱣ ᱨᱮᱱᱟᱜ ᱵᱤᱱ ᱢᱮᱱ ᱵᱤᱱ ᱥᱮ᱾ ᱡᱚᱦᱟᱨ, ᱱᱚᱣᱟ ᱫᱚ ᱦᱟᱸᱜ ᱡᱚᱦᱟᱨ᱾ ᱯᱟᱲᱦᱟᱣ ᱠᱷᱟᱹᱛᱤᱨ ᱡᱚᱦᱟᱨ ᱥᱮ ᱪᱮᱫ ᱡᱟᱭᱦᱳᱠ ᱤᱧ ᱞᱟᱹᱭ ᱟᱹᱰᱤ ᱟᱹᱰᱤ ᱥᱟᱨᱦᱟᱣ᱾ ᱵᱟᱝ ᱠᱟᱱᱟ, ᱫᱤᱱ ᱜᱮ ᱚᱱᱟ ᱫᱚ᱾ ᱫᱤᱱ ᱫᱚ ᱵᱟᱝ, ᱚᱱᱟ ᱫᱚ ᱮᱠᱟᱨ ᱠᱟᱱ ᱯᱟᱲᱦᱟᱣ ᱨᱮᱱᱟᱜ, ᱯᱟᱲᱦᱟᱣ ᱨᱮᱱᱟᱜ, ᱦᱳᱭ᱾ ᱟᱹᱞᱤᱧᱟᱜ ᱠᱚᱢᱮᱱᱴ ᱯᱟᱲᱦᱟᱣ ᱨᱮᱱᱟᱜ ᱡᱚᱦᱟᱨ᱾ ᱡᱚᱦᱟᱨ, ᱡᱚᱦᱟᱨ᱾ ᱯᱟᱲᱦᱟᱣ ᱛᱤᱭᱳᱜ ᱠᱮᱜ ᱤᱧ ᱥᱮ ᱪᱮᱞᱮ? ᱚᱠᱟ ᱞᱮᱠᱟ ᱯᱮ ᱢᱚᱱᱮ ᱠᱟᱹᱫᱤᱧᱟ? ᱢᱟᱹᱡᱽᱨᱟ ᱢᱩᱨᱢᱩ, ᱵᱟᱨ ᱥᱚᱱᱰᱮ ᱨᱮ ᱟᱹᱞᱤᱧᱟᱜ ᱠᱚᱢᱮᱱᱴ ᱵᱟᱹᱵᱤᱱ ᱯᱟᱲᱦᱟᱣ ᱟᱠᱟᱫᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ, ᱱᱤᱭᱟᱹ ᱥᱚᱱᱰᱮ ᱨᱮᱞᱤᱧ ᱯᱟᱲᱦᱟᱣ ᱠᱮᱜᱼᱟ᱾ ᱟᱹᱰᱤ ᱨᱟᱹᱥᱠᱟᱹ ᱵᱩᱡᱷᱟᱹᱣ᱾ ᱟᱹᱰᱤ ᱨᱟᱹᱥᱠᱟᱹ ᱵᱤᱱ ᱵᱩᱡᱷᱟᱹᱣ ᱠᱮᱜᱼᱟ᱾ ᱵᱟᱨ ᱥᱚᱱᱰᱮ ᱨᱮ ᱵᱟᱹᱞᱤᱧ ᱯᱟᱲᱦᱟᱣ ᱞᱮᱫᱼᱟ, ᱱᱤᱭᱟᱹ ᱥᱚᱱᱰᱮ ᱨᱮᱞᱤᱧ ᱯᱟᱲᱦᱟᱣ ᱠᱮᱜᱼᱟ᱾ ᱞᱚᱠᱷᱚᱱ ᱴᱩᱰᱩ, ᱫᱟᱫᱟ, ᱱᱚᱣᱟ ᱵᱷᱤᱰᱤᱭᱳ ᱵᱮᱱᱟᱣ ᱵᱤᱱ, ᱤᱧ ᱢᱟ ᱵᱟᱡᱟᱨ ᱨᱮ, ᱵᱟᱹᱦᱩ ᱛᱤᱧ ᱢᱟ ᱟᱹᱛᱩ ᱨᱮ, ᱵᱚᱦᱚᱲᱫᱟ ᱵᱞᱚᱠ ᱟᱹᱛᱩ ᱵᱷᱤᱛᱚᱨ ᱢᱚᱱᱰᱟ᱾ ᱟᱹᱞᱤᱧ ᱦᱚᱸ ᱫᱤᱱ ᱜᱮᱞᱤᱧ ᱧᱮᱞᱟ ᱟᱹᱵᱤᱱᱟᱜ ᱵᱷᱤᱰᱤᱭᱳ᱾ ᱤᱧ ᱢᱟ ᱵᱟᱡᱟᱨ ᱨᱮ, ᱵᱟᱹᱦᱩ ᱛᱤᱧ ᱢᱟ ᱟᱹᱛᱩ ᱨᱮ᱾ ᱚᱱᱟ ᱤᱫᱤ ᱟᱹᱛᱩ ᱨᱮ, ᱦᱳᱭ, ᱵᱮᱥ ᱠᱟᱛᱷᱟ, ᱟᱹᱛᱩ ᱨᱮ ᱮᱱᱮ ᱵᱮᱥ ᱠᱟᱛᱷᱟ᱾ ᱜᱚᱵᱚᱨᱫᱷᱚᱱ ᱴᱩᱰᱩ, ᱵᱟᱦᱟᱫᱩᱨ ᱫᱟ, ᱡᱚᱦᱟᱨ ᱜᱮ᱾ ᱟᱥᱟᱝᱴᱟ ᱵᱟᱞᱜᱟᱨᱟ ᱵᱩᱥᱩᱵ ᱥᱟᱦᱟᱱ ᱛᱤᱧ ᱵᱮᱱᱟᱣᱟ᱾ ᱱᱟᱣᱟ ᱛᱩᱨᱤᱛᱟ ᱵᱷᱤᱰᱤᱭᱳ ᱵᱮᱱᱟᱣ ᱵᱤᱱ᱾ ᱤᱧ ᱜᱮ ᱜᱚᱵᱚᱨᱫᱷᱚᱱ ᱴᱩᱰᱩ, ᱵᱟᱸᱠᱞᱟ ᱠᱷᱚᱱ᱾ ᱵᱟᱹᱧ ᱵᱩᱡᱷᱟᱹᱣ᱾ ᱥᱟᱝᱴᱟ ᱵᱟᱲᱜᱟ ᱨᱮ ᱵᱩᱥᱩᱵ ᱥᱟᱦᱟᱱ᱾ ᱥᱟᱝᱴᱟ ᱵᱟᱲᱜᱟ ᱨᱮ ᱵᱩᱥᱩᱵ ᱥᱟᱦᱟᱱ᱾ ᱡᱟᱦᱳ, ᱚᱱᱮ ᱚᱱᱠᱟᱱ ᱠᱟᱛᱷᱟ ᱪᱮᱫ ᱪᱚᱝ ᱦᱟᱸᱜ ᱠᱤᱱ ᱞᱟᱹᱭ ᱠᱮᱜᱼᱟ᱾ ᱚᱥᱳᱠ ᱠᱩᱢᱟᱨ ᱚᱯᱷᱤᱥᱤᱭᱟᱞ, ᱱᱚᱰᱮ ᱵᱟᱦᱟᱫᱩᱨ ᱫᱟ, ᱟᱹᱞᱤᱧᱟᱜ ᱴᱟᱭᱴᱮᱞ ᱵᱟᱹᱵᱤᱱ ᱵᱮᱱᱟᱣᱮᱫ ᱫᱚ? ᱴᱟᱭᱴᱮᱞ ᱞᱤᱧ ᱮᱢ ᱟᱠᱟᱫᱼᱟ, ᱯᱞᱤᱡᱽ ᱵᱮᱱᱟᱣ ᱵᱤᱱ᱾ ᱴᱟᱭᱴᱮᱞ ᱦᱮᱱᱟᱜᱼᱟ, ᱴᱟᱭᱴᱮᱞ ᱞᱤᱥᱴ ᱟᱠᱟᱱᱟ, 500ᱴᱤ ᱴᱟᱭᱴᱮᱞ ᱤᱧ ᱚᱞ ᱡᱟᱣᱨᱟ ᱠᱟᱜᱼᱟ᱾ 500ᱴᱤ ᱴᱟᱭᱴᱮᱞ, 500ᱴᱤ ᱵᱷᱤᱰᱤᱭᱳ ᱢᱤᱫ ᱫᱤᱱ ᱨᱮ ᱟᱲᱟᱜ ᱥᱚᱢᱵᱷᱚᱵ ᱠᱤ? ᱟᱯᱮ ᱜᱮ ᱞᱟᱹᱭ ᱯᱮ᱾ 500ᱴᱤ ᱵᱷᱤᱰᱤᱭᱳ ᱥᱚᱢᱵᱷᱚᱵ ᱵᱟᱝᱟ, ᱢᱮᱱᱠᱷᱟᱱ ᱤᱧ ᱡᱟᱦᱟᱸ ᱠᱷᱟᱛᱟ ᱨᱮ, ᱡᱟᱦᱟᱸ ᱱᱳᱴᱵᱩᱠ ᱨᱤᱧ ᱚᱞ ᱡᱟᱣᱨᱟ ᱠᱟᱜᱼᱟ ᱠᱚᱢᱮᱱᱴ, ᱚᱱᱟ ᱨᱮ 500ᱴᱤᱧ ᱠᱟᱞᱮᱠᱥᱚᱱ ᱠᱟᱜᱼᱟ᱾ 500ᱴᱤ ᱴᱟᱭᱴᱮᱞ ᱢᱤᱫ ᱫᱤᱱ ᱨᱮ ᱵᱮᱱᱟᱣ ᱥᱚᱢᱵᱷᱚᱵ ᱵᱟᱝᱟ᱾ ᱚᱱᱟ ᱵᱟᱠᱷᱨᱟ 500 ᱫᱤᱱ ᱛᱟᱺᱜᱤ ᱦᱩᱭᱩᱜᱼᱟ, ᱟᱨ ᱵᱟᱠᱷᱟᱡ ᱫᱚ 500 ᱨᱮᱱᱟᱜ ᱟᱫᱷᱟ ᱫᱤᱱ ᱛᱟᱺᱜᱤ ᱦᱩᱭᱩᱜᱼᱟ, ᱪᱮᱫᱟᱜ ᱥᱮ ᱵᱟᱵᱟᱨᱭᱟ ᱞᱮ ᱟᱲᱟᱜᱮᱜᱼᱟ᱾ ᱦᱳᱭ᱾ 500 ᱨᱮᱱᱟᱜ ᱟᱫᱷᱟ ᱫᱤᱱ ᱢᱟᱱᱮ ᱫᱚ 250 ᱫᱤᱱ᱾ ᱛᱚ ᱵᱷᱟᱹᱵᱤ ᱯᱮ, ᱯᱟᱠᱷᱟᱯᱟᱠᱷᱤ ᱢᱤᱫ ᱥᱮᱨᱢᱟ ᱜᱟᱱ ᱛᱟᱺᱜᱤ ᱦᱩᱭᱩᱜᱼᱟ, ᱤᱱᱟᱹ ᱯᱚᱨᱮ ᱦᱩᱭᱛᱚ ᱟᱯᱮᱭᱟᱜ ᱴᱟᱭᱴᱮᱞ ᱦᱤᱡᱩᱜᱼᱟ᱾ ᱟᱫᱚ ᱩᱱᱟᱹᱜ ᱰᱷᱮᱨ ᱴᱟᱭᱴᱮᱞ ᱠᱟᱞᱮᱠᱥᱚᱱ ᱟᱠᱟᱱ ᱫᱚ, ᱦᱳᱭ᱾ ᱥᱤᱨᱤᱭᱟᱞᱤ ᱤᱧᱤᱧ ᱵᱮᱱᱟᱣ ᱤᱫᱤᱭᱮᱫᱼᱟ᱾ ᱢᱤᱫ ᱫᱷᱟᱣ ᱨᱮ ᱯᱟᱹᱪᱷᱞᱟᱹ ᱥᱮᱫᱟᱜ ᱢᱟ ᱢᱟᱲᱟᱝ ᱨᱮᱢ ᱵᱮᱱᱟᱣ, ᱚᱱᱠᱟ ᱢᱟ ᱵᱟᱝ ᱜᱟᱱᱚᱜᱼᱟ ᱥᱮ᱾ ᱛᱚ ᱛᱟᱺᱜᱤ ᱦᱩᱭᱩᱜᱼᱟ, ᱟᱹᱰᱤ ᱜᱟᱱ ᱴᱟᱭᱴᱮᱞ ᱦᱤᱡᱩᱜ ᱠᱟᱱᱟ, ᱡᱚᱛᱚ ᱦᱚᱲᱟᱜ ᱜᱮ ᱧᱮᱞ ᱦᱩᱭᱩᱜ ᱠᱟᱱᱟ᱾ ᱢᱤᱨᱡᱟ ᱢᱩᱨᱢᱩ ᱚᱯᱷᱤᱥᱤᱭᱟᱞ, ᱵᱟᱦᱟᱫᱩᱨ ᱫᱟ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱞᱮ, ᱛᱩᱨᱥᱤ ᱯᱤᱸᱰᱟᱹ ᱨᱮ ᱫᱷᱩᱵᱤ ᱜᱷᱟᱥ᱾ ᱱᱚᱜᱼᱚᱭ ᱡᱚᱛᱚ ᱦᱚᱲ ᱜᱮ ᱴᱟᱭᱴᱮᱞ ᱯᱮ ᱮᱢᱮᱜᱼᱟ, ᱛᱚ ᱩᱱᱟᱹᱜ ᱰᱷᱮᱨ ᱴᱟᱭᱴᱮᱞ᱾ ᱟᱨ ᱢᱤᱫ ᱫᱷᱟᱣ ᱢᱟᱲᱟᱝ ᱦᱚᱸ ᱞᱟᱹᱭ ᱟᱠᱟᱱᱟ, ᱡᱩᱫᱤ ᱴᱟᱭᱴᱮᱞ ᱵᱟᱝ ᱠᱚᱵᱷᱟᱨᱚᱜ ᱠᱟᱱᱟ, ᱡᱩᱫᱤ ᱵᱟᱞᱮ ᱯᱟᱲᱦᱟᱣ ᱛᱤᱭᱳᱜᱮᱜᱼᱟ, ᱯᱟᱲᱦᱟᱣ ᱛᱤᱭᱳᱜᱟᱜ ᱢᱟᱞᱮ ᱠᱟᱞᱮᱠᱥᱚᱱ ᱚᱞ ᱩᱛᱟᱹᱨᱮᱜᱼᱟ ᱞᱮ, ᱵᱟᱝ ᱯᱟᱲᱦᱟᱣ ᱛᱤᱭᱳᱜ ᱠᱟᱜ ᱫᱚ ᱚᱱᱟ ᱫᱚ ᱫᱩᱥᱨᱟᱹ ᱚᱱᱟ ᱠᱚᱢᱮᱱᱴ ᱛᱟᱨᱟᱭ ᱯᱮ, ᱤᱱᱟᱹ ᱠᱷᱟᱡ ᱫᱩᱥᱨᱟᱹ ᱞᱮ ᱯᱟᱲᱦᱟᱣ ᱛᱤᱭᱳᱜ᱾ ᱟᱨ ᱱᱚᱣᱟ ᱥᱚᱱᱰᱮ ᱥᱯᱮᱥᱟᱞ ᱠᱚᱢᱮᱱᱴ ᱡᱟᱦᱟᱸ ᱞᱮ ᱵᱷᱤᱰᱤᱭᱳ ᱞᱮ ᱟᱲᱟᱜᱮ ᱚᱱᱟ ᱞᱟᱛᱟᱨ ᱨᱮᱜᱮ ᱠᱚᱢᱮᱱᱴ ᱯᱮ᱾ ᱦᱟᱱᱟ ᱮᱱᱴᱟᱨᱴᱮᱱᱢᱮᱱᱴ ᱵᱷᱤᱰᱤᱭᱳ ᱞᱟᱛᱟᱨ ᱨᱮᱯᱮ ᱠᱚᱢᱮᱱᱴ ᱠᱷᱟᱱ ᱚᱱᱟ ᱠᱚᱨᱮ ᱫᱚ ᱠᱷᱟᱹᱞᱤ ᱞᱮ ᱩᱭᱩᱝ ᱤᱫᱤᱭᱟᱞᱮ, ᱠᱤᱱᱛᱩ ᱚᱱᱟ ᱠᱚᱨᱮᱱᱟᱜ ᱫᱚ ᱵᱟᱞᱮ ᱠᱟᱞᱮᱠᱥᱚᱱᱟ᱾ ᱦᱳᱭ᱾ ᱠᱟᱛᱷᱟ ᱦᱩᱭᱩᱜ ᱠᱟᱱᱟ ᱚᱱᱟ, ᱡᱚᱛᱚ ᱠᱷᱚᱱ ᱠᱟᱞᱮᱠᱥᱚᱱ ᱞᱮᱠᱷᱟᱱ ᱴᱟᱭᱤᱢ ᱚᱠᱛᱚ ᱵᱟᱝ ᱠᱩᱲᱟᱹᱜ ᱠᱟᱱᱟ᱾ ᱛᱚ ᱥᱳᱱᱤᱭᱟ ᱢᱟᱨᱰᱤ, ᱵᱟᱦᱟᱫᱩᱨ ᱫᱟᱫᱟ ᱦᱤᱞᱤ ᱫᱟ, ᱵᱟᱝᱠᱤᱱ ᱥᱤᱵᱤᱞᱟᱹᱧᱟ ᱠᱟᱱᱛᱮ ᱤᱧ ᱫᱚ ᱢᱤᱱᱟᱹᱧᱟ ᱴᱩᱣᱟᱹᱨ ᱜᱤᱫᱽᱨᱟᱹ ᱞᱮᱠᱟ᱾ ᱡᱤᱣᱤ ᱵᱷᱤᱛᱤᱨ ᱨᱮ ᱫᱩᱠ ᱛᱟᱦᱮᱱ ᱨᱮᱦᱚᱸ ᱜᱟᱛᱮ ᱥᱟᱶ ᱫᱚ ᱪᱮᱛᱟᱱ ᱨᱮ ᱱᱟᱥᱮ ᱞᱟᱸᱫᱟ ᱦᱟᱹᱴᱤᱧ ᱜᱤᱧ ᱨᱚᱲ ᱟᱠᱚᱣᱟ᱾ ᱠᱩᱲᱤ ᱜᱤᱫᱽᱨᱟᱹ ᱠᱟᱹᱱᱟᱹᱧ, ᱟᱭᱳ ᱵᱟᱵᱟ ᱚᱲᱟᱜ ᱨᱮᱫᱚ ᱯᱟᱞᱮ ᱵᱟᱹᱧ ᱛᱟᱦᱮᱱᱟ ᱡᱚᱛᱚ ᱫᱤᱱ ᱫᱚ, ᱢᱤᱫ ᱫᱤᱱ ᱫᱚ ᱯᱟᱞᱮ ᱡᱟᱢᱟᱭ ᱚᱲᱟᱜ ᱫᱩᱧ ᱪᱟᱞᱟᱜ ᱜᱮᱭᱟ, ᱵᱟᱪᱮ ᱫᱟᱫᱟ? ᱦᱳᱭ ᱵᱤᱴᱤ, ᱦᱳᱭ᱾ ᱦᱳᱭ ᱵᱤᱴᱤ, ᱥᱟᱹᱨᱤ ᱠᱟᱛᱷᱟ ᱵᱤᱱ ᱞᱟᱹᱭ ᱠᱮᱜᱼᱟ᱾ ᱪᱟᱞᱟᱣ ᱫᱚᱵᱤᱱ ᱪᱟᱞᱟᱜ ᱜᱮᱭᱟ ᱢᱤᱫ ᱫᱤᱱ ᱦᱤᱞᱳᱜ ᱫᱚ ᱡᱟᱶᱟᱭ ᱚᱲᱟᱜ ᱛᱮᱫᱚ᱾ ᱫᱤᱱ ᱫᱚ ᱵᱟᱹᱵᱤᱱ ᱛᱟᱦᱮᱱᱟ᱾ ᱡᱟᱶᱟᱭ ᱵᱤᱱᱟᱞᱮ ᱟᱞᱮ ᱜᱮ᱾ ᱥᱮ ᱪᱮᱫ? ᱟᱞᱮ ᱜᱮᱞᱮ ᱡᱟᱶᱟᱭ ᱵᱤᱱᱟ᱾ ᱪᱮᱫᱟᱜ ᱥᱮ ᱠᱩᱲᱤ ᱜᱤᱫᱽᱨᱟᱹ ᱡᱟᱱᱟᱢ ᱢᱟ ᱮᱴᱟᱜ ᱚᱲᱟᱜ, ᱚᱱᱟ ᱢᱟᱵᱚᱱ ᱵᱟᱰᱟᱭ ᱜᱮ᱾ ᱚᱱᱟ ᱠᱷᱟᱹᱛᱤᱨ ᱛᱚ ᱴᱷᱤᱠ ᱜᱮᱭᱟ, ᱟᱞᱚᱵᱤᱱ ᱮᱴᱠᱮᱴᱚᱬᱮᱜᱼᱟ, ᱡᱟᱶᱟᱭ ᱠᱚᱞᱮ ᱯᱟᱱᱛᱮ ᱠᱚᱣᱟ᱾ ᱴᱷᱤᱠ ᱜᱮᱭᱟ ᱛᱚᱵᱮ᱾ ᱟᱪᱪᱷᱟ, ᱥᱤᱵ ᱥᱚᱝᱠᱚᱨ ᱦᱮᱢᱵᱨᱚᱢ, ᱦᱮᱸ, ᱵᱟᱦᱟᱫᱩᱨ ᱫᱟᱫᱟ, ᱟᱯᱮ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱜᱮ ᱥᱤᱵ ᱥᱚᱝᱠᱚᱨ ᱦᱮᱢᱵᱨᱚᱢ ᱟᱨ ᱯᱚᱧᱪᱚᱱᱜᱚᱲᱟ, ᱤᱥᱴ ᱥᱤᱝᱵᱷᱩᱢ, ᱡᱷᱟᱲᱠᱷᱚᱸᱰ ᱠᱷᱚᱱ᱾ ᱵᱟᱯᱞᱟ ᱚᱲᱟᱜ ᱨᱮ ᱵᱷᱟᱸᱰᱟᱱ ᱥᱮᱛᱟ, ᱵᱷᱟᱸᱰᱟᱱ ᱥᱮᱛᱟ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱯᱮ᱾ ᱡᱚᱦᱟᱨ᱾ ᱵᱟᱯᱞᱟ ᱚᱲᱟᱜ ᱨᱮ ᱵᱷᱟᱸᱰᱟᱱ ᱥᱮᱛᱟ᱾ ᱥᱮᱛᱟ ᱢᱟ ᱟᱹᱰᱤ ᱜᱟᱱ ᱠᱚ ᱟᱹᱪᱩᱨ ᱵᱟᱲᱟᱜᱼᱟ᱾ ᱵᱟᱯᱞᱟ ᱚᱲᱟᱜ ᱨᱮᱦᱚᱸ ᱠᱚ ᱟᱹᱪᱩᱨᱚᱜᱼᱟ, ᱵᱷᱟᱸᱰᱟᱱ ᱚᱲᱟᱜ ᱨᱮᱦᱚᱸ᱾ ᱵᱟᱯᱞᱟ ᱚᱲᱟᱜ ᱨᱮ ᱵᱷᱟᱸᱰᱟᱱ ᱥᱮᱛᱟ ᱫᱚ ᱪᱤᱠᱟᱹᱛᱮ ᱥᱮᱴᱮᱨᱚᱜᱼᱟ? ᱦᱮᱸ? ᱛᱚ ᱵᱷᱟᱸᱰᱟᱱ ᱥᱮᱛᱟ ᱚᱱᱟ ᱫᱚ ᱦᱩᱭ ᱠᱚᱜᱼᱟ ᱯᱩᱭᱞᱩ ᱦᱤᱞᱳᱜ ᱢᱟ ᱵᱷᱟᱸᱰᱟᱱ, ᱵᱟᱝᱟ, ᱵᱟᱝᱟ᱾ ᱯᱩᱭᱞᱩ ᱦᱤᱞᱳᱜ ᱵᱷᱟᱸᱰᱟᱱ ᱵᱟᱯᱞᱟ ᱢᱤᱫ ᱛᱮᱠᱚ ᱠᱚᱨᱟᱣᱟ, ᱢᱤᱢᱤᱫ ᱢᱟᱨᱮ ᱵᱟᱯᱞᱟ ᱠᱚ᱾ ᱦᱳᱭ᱾ ᱯᱩᱭᱞᱩ ᱦᱤᱞᱳᱜ ᱵᱷᱟᱸᱰᱟᱱ, ᱫᱚᱥᱟᱨ ᱵᱟᱯᱞᱟ᱾ ᱛᱚ ᱦᱚᱞᱟ ᱡᱚ ᱚᱠᱚᱭ ᱥᱮᱛᱟᱭ ᱡᱚᱢ ᱠᱟᱜ ᱫᱚᱭ ᱵᱷᱟᱸᱰᱟᱱ ᱨᱮ, ᱚᱱᱟ ᱩᱱᱤ ᱫᱚ ᱵᱟᱯᱞᱟ ᱦᱤᱞᱳᱜ ᱮ ᱤᱡᱮᱜᱼᱟᱭ ᱞᱟᱛ ᱵᱟ᱾ ᱟᱫᱚ ᱧᱮᱞ ᱠᱟᱛᱮ ᱪᱮᱫ ᱮ ᱪᱮᱫᱟ, ᱵᱟᱯᱞᱟ ᱚᱲᱟᱜ ᱨᱮ ᱵᱷᱟᱸᱰᱟᱱ ᱥᱮᱛᱟ ᱱᱚᱰᱮ, ᱵᱷᱟᱸᱰᱟᱱᱟᱜ ᱮ ᱤᱡᱮᱜᱼᱟᱭ, ᱵᱷᱟᱸᱰᱟᱱ ᱫᱟᱠᱟ ᱡᱚᱢ ᱠᱟᱛᱮ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱡᱤᱱᱤᱥ ᱦᱩᱭᱩᱜ ᱠᱟᱱᱟ ᱚᱱᱮ ᱚᱱᱠᱟ, ᱴᱷᱤᱠ ᱜᱮᱭᱟ, ᱟᱞᱚᱯᱮ ᱮᱴᱠᱮᱴᱚᱬᱮᱜ ᱛᱟᱵᱚᱱᱟ᱾ ᱱᱤᱭᱟᱹ ᱛᱟᱭᱚᱢ ᱦᱟᱸᱜ ᱚᱠᱚᱭ ᱠᱚᱣᱟᱜ ᱠᱚᱢᱮᱱᱴ ᱦᱟᱸᱜ ᱞᱮ ᱯᱟᱲᱦᱟᱣ ᱛᱤᱭᱳᱜ ᱠᱷᱟᱱ ᱵᱮᱥ ᱠᱟᱛᱷᱟ, ᱞᱤᱢᱤᱴᱮᱰ ᱴᱟᱭᱤᱢ ᱵᱷᱤᱛᱤᱨ ᱨᱮ, ᱟᱨ ᱚᱠᱛᱚ ᱠᱚᱦᱚᱸ ᱡᱩᱫᱤ ᱵᱟᱞᱮ ᱧᱟᱢᱟ ᱤᱠᱟᱹ ᱞᱮ ᱠᱷᱚᱡᱚᱜᱼᱟ᱾ ᱥᱚᱧᱡᱚᱭ ᱵᱟᱥᱠᱮ, ᱵᱟᱫᱩ ᱫᱟ, ᱟᱹᱞᱤᱧᱟᱜ ᱠᱚᱢᱮᱱᱴ ᱵᱟᱹᱵᱤᱱ ᱯᱟᱲᱦᱟᱣ ᱞᱮᱫᱼᱟ, ᱚᱱᱟ ᱠᱷᱟᱹᱛᱤᱨ ᱟᱹᱵᱤᱱᱟᱜ ᱠᱚᱢᱮᱱᱴ ᱵᱷᱤᱰᱤᱭᱳ ᱧᱮᱞ ᱡᱤᱣᱤ ᱞᱚᱜ ᱠᱟᱱ, ᱢᱚᱱᱮ ᱵᱤᱪᱷᱚᱠᱚᱜ ᱠᱟᱱ᱾ ᱤᱧ ᱜᱮ ᱥᱚᱧᱡᱚᱭ ᱵᱟᱥᱠᱮ, ᱵᱟᱹᱨᱤᱯᱟᱫᱟ ᱠᱷᱚᱱ, ᱩᱫᱽᱲᱟᱹ ᱨᱳᱰ, ᱥᱟᱝᱠᱮᱨ ᱠᱚ ᱠᱷᱚᱱ᱾ ᱥᱟᱱᱠᱮᱨ ᱠᱚ, ᱱᱩᱠᱤᱱᱟᱜ ᱚᱲᱟᱜ ᱫᱚ ᱥᱟᱱᱠᱮᱨ ᱠᱚ, ᱥᱚᱧᱡᱚᱭ ᱵᱟᱥᱠᱮ ᱵᱞᱚᱜ, ᱵᱩᱡᱷᱟᱹᱣ? ᱵᱟᱝ ᱯᱟᱲᱦᱟᱣ ᱠᱟᱛᱮ ᱢᱚᱱᱮ ᱫᱩᱠ ᱮᱱᱟ, ᱡᱤᱣᱤ ᱞᱚᱜ ᱠᱟᱱ᱾ ᱡᱩᱫᱤ ᱡᱤᱣᱤ ᱞᱚᱜ ᱠᱟᱱᱟ, ᱟᱞᱚᱵᱤᱱ ᱫᱩᱠᱚᱜᱼᱟ, ᱡᱤᱣᱤ ᱠᱚ ᱟᱞᱚᱵᱤᱱ ᱟᱛᱟᱨᱟ, ᱯᱮᱴᱨᱳᱞ ᱠᱚ ᱟᱹᱜᱩ ᱠᱟᱛᱮ ᱟᱞᱚᱵᱤᱱ ᱫᱩᱞ ᱡᱚᱝᱟᱜᱼᱟ, ᱟᱨ ᱫᱮᱭᱟᱥᱤᱞ ᱠᱚ ᱡᱩᱫᱤ ᱢᱟᱪᱤᱥ ᱠᱚ ᱦᱮᱱᱟᱜᱼᱟ, ᱚᱱᱟ ᱠᱚᱛᱮ ᱟᱞᱚᱵᱤᱱ ᱟᱛᱟᱨᱚᱜᱼᱟ᱾ ᱮᱥᱤ ᱨᱮ ᱫᱩᱲᱩᱵ ᱵᱤᱱ, ᱥᱮᱸᱜᱮᱞ ᱤᱬᱤᱡᱚᱜᱼᱟ, ᱪᱮᱫ ᱦᱚᱸ ᱮᱴᱠᱮᱴᱚᱬᱮ ᱵᱟᱝᱟ, ᱟᱞᱚᱯᱮ ᱟᱹᱲᱤᱥᱚᱜ ᱛᱟᱵᱚᱱᱟ᱾ ᱴᱷᱤᱠ ᱜᱮᱭᱟ, ᱟᱹᱵᱤᱱᱟᱜ ᱠᱚᱢᱮᱱᱴ ᱞᱤᱧ ᱯᱟᱲᱦᱟᱣ ᱠᱮᱫ ᱜᱮᱭᱟ, ᱟᱨ ᱟᱹᱲᱤᱥ ᱨᱮᱱᱟᱜ ᱪᱮᱫ ᱦᱚᱸ ᱵᱟᱹᱱᱩᱜᱼᱟ᱾ ᱟᱪᱪᱷᱟ, ᱟᱨᱵᱤ ᱵᱟᱹᱵᱩ ᱠᱨᱤᱥ, ᱡᱚᱦᱟᱨ ᱜᱮ ᱵᱮᱥ ᱫᱟᱫᱟ, ᱟᱯᱮ ᱠᱷᱚᱱ ᱠᱚᱢᱮᱰᱤ ᱵᱷᱤᱰᱤᱭᱳ ᱧᱮᱞ ᱠᱟᱛᱮ ᱟᱞᱮ ᱠᱚ ᱢᱚᱱᱮ ᱡᱤᱣᱤ ᱨᱮ ᱨᱟᱹᱥᱠᱟᱹ ᱠᱟᱹᱴᱤᱡ ᱞᱟᱸᱫᱟ ᱯᱟᱨᱠ ᱚᱱᱟᱜᱮ ᱟᱨ ᱟᱹᱰᱤ ᱟᱹᱰᱤ ᱥᱟᱨᱦᱟᱣ ᱱᱚᱰᱮ ᱟᱨᱵᱤ ᱵᱟᱹᱵᱩ ᱠᱨᱤᱥ᱾ ᱛᱚ ᱟᱵᱚᱣᱟᱜ ᱠᱚᱢᱮᱰᱤ ᱧᱮᱞ ᱠᱟᱛᱮ ᱩᱱᱠᱩ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ, ᱵᱩᱡᱷᱟᱹᱣ, ᱚᱱᱟ ᱠᱟᱛᱮ ᱠᱤᱱ ᱞᱟᱹᱭ ᱥᱚᱫᱚᱨ ᱠᱮᱜᱼᱟ᱾ ᱦᱮᱢᱵᱨᱚᱢ ᱢᱤᱭᱩᱡᱤᱠ ᱮᱱᱴᱟᱨᱴᱮᱱᱢᱮᱱᱴ, ᱡᱚᱦᱟᱨ ᱜᱮ ᱵᱤ ᱮᱥ ᱫᱟᱫᱟ, ᱠᱟᱹᱴᱤᱡ ᱟᱹᱞᱤᱧᱟᱜ ᱠᱚᱢᱮᱱᱴ ᱢᱩᱪᱟᱹᱫ ᱫᱷᱟᱨᱟ ᱨᱮᱵᱤᱱ ᱯᱟᱲᱦᱟᱣᱟ ᱵᱤ ᱮᱥ ᱫᱟᱫᱟ᱾ ᱮᱱᱰ ᱥᱟᱶᱨᱮᱱ ᱚᱫᱚᱨᱥ ᱟᱨᱴᱤᱥᱴ ᱠᱚ, ᱟᱥᱟᱞᱤᱧ ᱱᱟᱯᱟᱭ ᱜᱮ ᱢᱮᱱᱟᱜ ᱯᱮᱭᱟ ᱵᱤ ᱮᱥ ᱫᱟᱫᱟ᱾ ᱟᱹᱞᱤᱧ ᱵᱟᱛᱷᱨᱩᱢ ᱵᱟᱝᱞᱤᱧ ᱵᱚᱞᱚ ᱫᱟᱲᱮᱭᱟᱜ ᱠᱟᱱᱟ, ᱚᱱᱟᱛᱮ ᱟᱹᱵᱤᱱᱟᱜ ᱠᱚᱢᱮᱱᱴ ᱥᱮᱠᱥᱚᱱ ᱥᱮᱱ ᱜᱮ ᱩᱭᱩᱝ ᱩᱭᱩᱝ ᱛᱮᱞᱤᱧ ᱵᱚᱞᱚᱭᱮᱱᱟ᱾ ᱱᱚᱣᱟ ᱠᱚᱢᱮᱱᱴ ᱟᱸᱡᱚᱢ ᱠᱟᱛᱮᱫ ᱯᱮ ᱵᱷᱟᱹᱵᱤᱭᱮᱫᱟ ᱠᱚᱢᱮᱱᱴ ᱥᱮᱠᱥᱚᱱ ᱨᱮᱫᱚ ᱪᱮᱫ ᱤᱧ ᱞᱟᱹᱜᱤᱫ ᱟᱡ ᱥᱮᱪᱮᱫ ᱵᱟᱝ, ᱟᱨ ᱱᱤᱭᱩᱡᱽ ᱫᱚ ᱦᱩᱭᱩᱜ ᱠᱟᱱᱟ ᱛᱟᱢᱤᱞᱱᱟᱰᱩ ᱵᱟᱨᱮᱛᱮ ᱵᱷᱤᱰᱤᱭᱳ ᱵᱤᱱ ᱥᱩᱴᱤᱝ ᱞᱮᱜᱼᱟ, ᱧᱮᱞ ᱦᱩᱭ ᱟᱠᱟᱱᱟ, ᱢᱮᱱᱠᱷᱟᱱ ᱛᱟᱢᱤᱞ ᱪᱮᱫᱟᱜ ᱤᱡ ᱠᱟᱛᱮ ᱤᱡ ᱵᱟᱝ ᱠᱚ ᱟᱹᱨᱩᱵᱚᱜ ᱠᱟᱱᱟ ᱟᱨ ᱥᱟᱶᱛᱮ ᱵᱟᱛᱷᱨᱩᱢ ᱨᱮ ᱣᱟᱴᱟᱨ ᱦᱚᱸ ᱵᱟᱝ ᱠᱚ ᱫᱩᱞᱮᱜᱼᱟ? ᱛᱟᱢᱤᱞᱱᱟᱰᱩ ᱦᱮᱡ ᱠᱟᱛᱮ ᱜᱮ ᱱᱚᱣᱟ ᱥᱤᱪᱩᱭᱮᱥᱚᱱ ᱞᱤᱧ ᱧᱮᱞ ᱮᱫᱟ᱾ ᱱᱚᱣᱟ ᱠᱚ ᱧᱮᱞ ᱠᱟᱛᱮ ᱞᱤᱧ ᱨᱤᱥᱟᱨᱪ ᱠᱮᱜᱼᱟ ᱴᱟᱭᱴᱮᱞ ᱢᱮᱠᱤᱝ ᱵᱟᱠᱷᱨᱟ, ᱢᱮᱱᱠᱷᱟᱱ ᱴᱟᱭᱴᱮᱞ ᱜᱮ ᱵᱟᱝ ᱞᱤᱧ ᱨᱤᱥᱟᱨᱪ ᱧᱟᱢ ᱫᱟᱲᱮᱭᱟᱜ ᱠᱟᱱᱟ᱾ ᱚᱱᱟᱛᱮ ᱟᱹᱵᱤᱱ ᱴᱷᱮᱱ ᱞᱤᱧ ᱟᱨᱫᱟᱥᱚᱜᱼᱟ ᱡᱮ ᱟᱹᱵᱤᱱ ᱡᱩᱫᱤ ᱱᱚᱣᱟ ᱵᱟᱨᱮᱛᱮ ᱟᱞᱮ ᱥᱟᱢᱟᱝ ᱨᱮ ᱠᱚᱢᱮᱰᱤ ᱵᱷᱤᱰᱤᱭᱳ ᱵᱤᱱ ᱟᱹᱜᱩ ᱥᱮᱴᱮᱨ ᱠᱮᱭᱟ, ᱟᱹᱰᱤ ᱜᱮ ᱱᱟᱯᱟᱭ ᱠᱚᱜᱼᱟ᱾ ᱪᱮᱫᱟᱜ ᱥᱮ ᱵᱟᱝ ᱤᱧ ᱥᱩᱢᱩᱝ ᱫᱚ ᱵᱟᱝ, ᱤᱧ ᱨᱮᱱ ᱡᱟᱦᱟᱸᱭ ᱡᱚᱴᱟᱣ ᱠᱚ ᱢᱮᱱᱟᱜ ᱠᱚᱣᱟ, ᱩᱱᱠᱩ ᱦᱚᱸ ᱤᱧ ᱞᱮᱠᱟᱜᱮ ᱵᱟᱛᱷᱨᱩᱢ ᱵᱟᱝ ᱠᱚ ᱵᱚᱞᱚ ᱫᱟᱲᱮᱭᱟᱜ ᱠᱟᱱᱟ᱾ ᱤᱧ ᱞᱮᱠᱟᱜᱮ ᱟᱹᱵᱤᱱᱟᱜ ᱠᱚᱢᱮᱱᱴ ᱥᱮᱠᱥᱚᱱ ᱥᱮᱱ ᱨᱚᱱᱤᱝ ᱵᱚᱞᱚ ᱥᱟᱱᱟᱭᱮᱫ ᱠᱚᱣᱟ, ᱢᱮᱱᱠᱷᱟᱱ ᱱᱤᱛ ᱫᱷᱟᱹᱨᱤᱡ ᱛᱮ ᱟᱹᱣᱨᱤ ᱠᱚ ᱵᱚᱞᱚ ᱫᱟᱲᱮᱭᱟᱜᱼᱟ᱾ ᱱᱮᱢ ᱵᱟᱫᱚᱞ ᱦᱮᱢᱵᱨᱚᱢ ᱟᱨᱴ, ᱱᱚᱣᱟ ᱛᱟᱢᱤᱞᱱᱟᱰᱩ᱾ By the way, see the again you best your next your video. ᱛᱚ ᱠᱟᱛᱷᱟ ᱞᱤᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ ᱯᱮ ᱥᱮ ᱵᱟᱝ? ᱛᱟᱢᱤᱞᱱᱟᱰᱩ ᱠᱟᱹᱢᱤ ᱠᱤᱱ ᱪᱟᱞᱟᱣ ᱟᱠᱟᱱᱟ ᱱᱩᱠᱤᱱ, ᱟᱵᱚ ᱜᱚᱢᱠᱮ ᱛᱟᱹᱠᱤᱱ᱾ ᱧᱩᱛᱩᱢ ᱛᱟᱹᱠᱤᱱ ᱫᱚ ᱦᱮᱢᱵᱨᱚᱢ ᱢᱤᱭᱩᱡᱤᱠ ᱮᱱᱴᱟᱨᱴᱮᱱᱢᱮᱱᱴ, ᱵᱟᱫᱚᱞ, ᱱᱩᱠᱤᱱ ᱦᱟᱸᱜ ᱡᱟᱦᱟᱸᱭ ᱠᱤᱱ ᱞᱟᱹᱭᱮᱫᱼᱟ ᱡᱮ ᱵᱟᱫᱚᱞ ᱦᱮᱢᱵᱨᱚᱢ᱾ ᱛᱟᱢᱤᱞᱱᱟᱰᱩ ᱠᱤᱱ ᱪᱟᱞᱟᱣ ᱠᱟᱱᱟ, ᱡᱚᱠᱷᱚᱱ ᱵᱟᱛᱷᱨᱩᱢ ᱠᱤᱱ ᱵᱚᱞᱚᱱ ᱠᱟᱱᱟ, ᱟᱵᱚᱣᱟᱜ ᱠᱚᱢᱮᱱᱴ ᱯᱟᱲᱦᱟᱣ ᱯᱟᱲᱦᱟᱣ ᱛᱮ ᱵᱷᱤᱛᱤᱨ ᱨᱮ ᱤᱡ ᱛᱮᱠᱚ ᱛᱷᱚᱨᱚ ᱵᱚᱨᱚ ᱪᱟᱵᱟ ᱠᱟᱱᱟ᱾ ᱛᱟᱢᱤᱞᱱᱟᱰᱩ ᱨᱮᱱ ᱛᱟᱢᱤᱞ ᱠᱚᱲᱟ ᱡᱟᱦᱟᱸᱭ ᱤᱡ ᱠᱚ ᱤᱡ ᱮᱜᱼᱟ ᱠᱤᱱ, ᱵᱟᱛᱷᱨᱩᱢ ᱨᱮ ᱫᱟᱜ ᱵᱟᱠᱚ ᱫᱩᱞᱟᱜ ᱠᱟᱱᱟ᱾ ᱧᱮᱞᱟᱢᱤᱧ ᱨᱚᱦᱮᱫ ᱠᱚᱣᱟ ᱩᱱᱠᱩ᱾ ᱢᱟᱥᱮ ᱛᱟᱢᱤᱞ ᱛᱮ ᱨᱚᱦᱮᱫ ᱠᱚᱵᱤᱱ᱾ ᱮᱱᱛᱮ ᱛᱮᱨᱮ ᱢᱟᱭ ᱮᱠᱨᱮ ᱯᱟᱠᱠᱟᱛᱮ ᱪᱮ ᱤᱠᱠᱟᱛᱮ ᱠᱟᱰᱟᱨ ᱵᱟᱱᱴᱤ ᱛᱟᱨ ᱠᱟᱰᱟᱨ ᱤᱠ ᱯᱟᱠ ᱵᱟᱛᱷᱨᱩᱢ ᱤᱛᱛᱟ ᱦᱤ ᱛᱚᱵᱮ ᱣᱟᱴᱟᱨ ᱤᱱ ᱫᱟ ᱢᱚᱱ ᱴᱷᱟᱠ ᱛᱮ ᱥᱟᱞᱟ ᱠᱟᱨᱤᱭᱟ ᱛᱮᱨᱤᱭᱟ ᱢᱟᱠᱤ ᱞᱟ ᱥᱤᱱᱰᱟᱜᱟᱨᱤ ᱵᱟᱠ᱾ ᱡᱟᱦᱳ ᱢᱟᱱᱮᱧ ᱨᱚᱦᱮᱫ ᱠᱟᱜ ᱠᱚᱣᱟ᱾ ᱯᱩᱨᱟᱹ ᱠᱚ ᱵᱩᱡᱷᱟᱹᱣ ᱩᱛᱟᱹᱨ ᱵᱩᱡᱷᱟᱹᱣ ᱠᱟᱜᱼᱟ᱾ ᱠᱟᱜᱼᱟ᱾ ᱱᱤᱛ ᱠᱚ ᱵᱚᱛᱚᱨ ᱧᱚᱜ ᱟᱨ ᱫᱟᱜ ᱠᱚ ᱫᱩᱞᱟ ᱦᱟᱸᱜ᱾ ᱵᱩᱡᱷᱟᱹᱣ᱾ ᱟᱠᱚ ᱠᱚ ᱟᱹᱲᱤᱥ ᱠᱚᱜ ᱞᱮᱠᱷᱟᱱ ᱟᱞᱚᱯᱮ ᱟᱹᱲᱤᱥᱚᱜᱼᱟ᱾ ᱛᱟᱢᱤᱞ ᱵᱚᱭᱦᱟ ᱢᱤᱥᱤ ᱠᱚ, ᱫᱟᱜ ᱫᱩᱞ ᱦᱩᱭᱩᱜᱼᱟ᱾ ᱤᱡ ᱯᱚᱨᱮ ᱫᱚ ᱫᱟᱜ ᱠᱚ ᱫᱩᱞᱟ ᱵᱟᱛᱷᱨᱩᱢ ᱨᱮ, ᱵᱟᱠᱷᱟᱡ ᱱᱟᱹᱠᱩ ᱪᱤᱠᱟᱹ ᱛᱮᱠᱚ ᱵᱚᱞᱚᱱᱟ? ᱠᱟᱛᱷᱟ ᱵᱟᱯᱮ ᱵᱩᱡᱷᱟᱹᱣᱮᱫᱼᱟ᱾ ᱟᱨ ᱥᱟᱱᱛᱟᱲ ᱫᱚ ᱵᱟᱠᱚ ᱵᱩᱡᱷᱟᱹᱣᱟ᱾ ᱟᱨ ᱦᱚᱸᱯᱮ ᱨᱟᱹᱜᱤ ᱦᱚᱪᱚᱧ ᱦᱟᱸᱜ, ᱛᱟᱢᱤᱞ ᱛᱤᱧ ᱨᱚᱲᱮᱫ ᱯᱮᱭᱟ ᱦᱟᱸᱜ᱾ ᱡᱷᱚᱛᱚ ᱵᱷᱟᱥᱟ ᱜᱤᱧ ᱵᱟᱲᱟᱭᱟ ᱤᱧ ᱫᱚ᱾ ᱵᱩᱡᱷᱟᱹᱣ? ᱨᱟᱦᱩᱞ ᱦᱮᱢᱵᱨᱚᱢ, ᱵᱮᱥ ᱫᱟᱫᱟ, ᱴᱟᱭᱴᱮᱞ ᱫᱚ ᱮᱱᱛᱮ ᱵᱟᱹᱴᱤ ᱨᱤᱴᱷᱟᱹᱭᱮᱱᱟ ᱟᱢ ᱫᱚ ᱵᱩᱰᱷᱤ ᱮᱱᱴᱷᱟᱭᱮᱱᱮ ᱟᱨ ᱦᱟᱴᱟᱜ ᱞᱮᱠᱟᱱ ᱯᱷᱳᱱ ᱛᱟᱢ ᱵᱤᱴᱤ, ᱜᱩᱱ ᱞᱟᱹᱜᱤᱫ ᱵᱟᱹᱱᱩᱜ ᱜᱩᱸᱰᱞᱩ ᱦᱩᱲᱩ᱾ ᱜᱩᱸᱫᱽᱞᱤ ᱦᱩᱲᱩ᱾ ᱜᱩᱢ ᱞᱟᱹᱜᱤᱫ ᱵᱟᱹᱱᱩᱜ ᱜᱩᱸᱫᱽᱞᱤ ᱦᱩᱲᱩ, ᱵᱟᱹᱴᱤ ᱨᱤᱴᱷᱟᱹᱭᱮᱱᱟ, ᱟᱢ ᱫᱚ ᱵᱩᱰᱷᱤ ᱮᱴᱷᱟᱭᱮᱱᱟ᱾ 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 ᱮᱱᱴᱷᱟᱭᱮᱱᱟ᱾ ᱮᱴᱷᱟᱭᱮᱱᱟᱢ ᱪᱮᱫ ᱪᱚᱝ ᱚᱱᱟ ᱫᱚ? ᱮᱱᱴᱷᱟᱭᱮᱱᱟᱭ ᱚᱞ ᱠᱟᱜᱼᱟᱭ ᱦᱟᱸᱜ, ᱮᱱᱴᱷᱟᱭᱮᱱᱟᱭ᱾ ᱟᱪᱪᱷᱟ, ᱵᱟᱹᱴᱤ ᱨᱤᱴᱷᱟᱹᱭᱮᱱᱟ, ᱟᱢ ᱫᱚ ᱵᱩᱰᱷᱤᱢ ᱮᱴᱷᱟᱭᱮᱱᱟ᱾ ᱚᱲᱟᱜ ᱨᱮ ᱵᱟᱹᱱᱩᱜ ᱛᱟᱢ ᱜᱩᱸᱫᱽᱞᱤ ᱦᱩᱲᱩ ᱜᱩᱢ ᱵᱟᱠᱷᱨᱟ, ᱚᱱᱟ ᱠᱟᱛᱷᱟ ᱠᱤᱱ ᱞᱟᱹᱭᱮᱜᱼᱟ᱾ ᱱᱚᱣᱟ ᱧᱩᱛᱩᱢ ᱛᱮ ᱠᱚᱢᱮᱰᱤ ᱵᱮᱱᱟᱣ, ᱦᱟᱴᱟᱜ ᱞᱮᱠᱟᱱ ᱢᱳᱵᱟᱭᱤᱞ ᱛᱟᱢ, ᱴᱷᱤᱠ ᱜᱮᱭᱟ᱾ ᱱᱚᱣᱟ ᱪᱮᱛᱟᱱ ᱛᱮ ᱠᱚᱢᱮᱰᱤ ᱵᱮᱱᱟᱣ ᱵᱟᱠᱷᱨᱟ ᱪᱮᱥᱴᱟᱭᱟ ᱞᱮ, ᱟᱞᱚᱯᱮ ᱮᱴᱠᱮᱴᱚᱬᱮᱜ ᱛᱟᱵᱚᱱᱟ᱾ ᱢᱩᱨᱢᱩ ᱞᱚᱠᱷᱚᱱ SK official, ᱵᱮᱥ ᱫᱟᱫᱟ, ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱵᱤᱪᱷᱚᱠ ᱟᱠᱟᱱ ᱢᱚᱱᱮ ᱡᱤᱣᱤ, ᱡᱟᱦᱟᱸ ᱛᱤᱱ ᱨᱮ ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱢᱚᱱᱮ ᱡᱤᱣᱤ ᱨᱮ ᱨᱟᱲᱮᱡ ᱜᱚᱫᱚᱜᱼᱟ᱾ ᱨᱟᱡᱽᱜᱳᱵᱤᱱᱫᱯᱩᱨ ᱟᱹᱛᱩ ᱫᱮᱵᱽᱥᱩᱲ ᱢᱮᱱᱦᱮ ᱥᱟᱹᱜᱩᱱ ᱛᱮ ᱪᱮᱫᱟᱜ ᱯᱮᱭᱟ ᱜᱷᱚᱨ ᱛᱟᱦᱮᱱᱟ? ᱥᱚᱨᱴ ᱠᱚᱢᱮᱰᱤ ᱵᱷᱤᱰᱤᱭᱳ ᱩᱰᱩᱠ ᱵᱤᱱ, ᱢᱩᱨᱢᱩ ᱞᱚᱠᱷᱚᱱ SK᱾ Rajgobindpur ᱥᱩᱨ ᱫᱮᱵᱽᱥᱩᱲ ᱠᱷᱚᱱ ᱠᱤᱱ ᱞᱟᱹᱭᱮᱜᱼᱟ ᱱᱩᱠᱤᱱ ᱫᱚ ᱦᱟᱸᱜ, ᱦᱮᱸ᱾ ᱛᱚ ᱡᱤᱣᱤ ᱨᱟᱲᱮᱡ ᱜᱚᱫᱚᱜ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ AIHDCA production, ᱵᱮᱥ ᱫᱟᱫᱟ, ᱱᱚᱣᱟ ᱠᱚᱢᱮᱱᱴ ᱫᱚ ᱦᱤᱞᱤ ᱯᱟᱲᱦᱟᱣ ᱦᱚᱪᱚᱭ ᱵᱤᱱ, ᱚᱸᱰᱮ ᱫᱷᱟᱹᱵᱤᱡ ᱢᱟᱧ ᱯᱟᱲᱦᱟᱣ ᱦᱚᱪᱚ ᱠᱟᱜ, ᱤᱱᱟᱹ ᱛᱟᱭᱚᱢ ᱦᱤᱞᱤ ᱯᱟᱲᱦᱟᱣ ᱦᱚᱪᱚᱭ ᱵᱤᱱ᱾ ᱫᱟᱫᱟ ᱟᱨ ᱦᱤᱞᱤ᱾ ᱫᱟᱫᱟ ᱟᱨ ᱦᱤᱞᱤ, ᱛᱟᱦᱮᱧ ᱚᱠᱟ ᱥᱮᱱᱮᱢ ᱪᱟᱞᱟᱜ ᱠᱟᱱᱟ? ᱱᱚᱜᱼᱚᱭ ᱱᱚᱰᱮ ᱠᱷᱚᱡ᱾ ᱚ, ᱱᱚᱰᱮ᱾ ᱫᱟᱫᱟ ᱟᱨ ᱦᱤᱞᱤ᱾ ᱵᱟᱝ, ᱚᱸᱰᱮ ᱠᱷᱚᱡ, ᱱᱚᱰᱮ ᱠᱷᱚᱡ᱾ ᱱᱚᱰᱮ ᱠᱷᱚᱡ᱾ ᱦᱳᱭ, ᱦᱳᱭ, ᱴᱷᱤᱠ, ᱴᱷᱤᱠ᱾ ᱫᱟᱫᱟ ᱟᱨ ᱦᱤᱞᱤ, ᱛᱟᱦᱮᱧ ᱱᱟ, ᱛᱮᱦᱮᱧ ᱱᱟ᱾ ᱛᱮᱦᱮᱧ ᱱᱟ ᱥᱚᱱᱰᱮ ᱛᱮᱞᱟ ᱦᱚᱸ ᱟᱹᱰᱤ ᱱᱟᱯᱟᱭ ᱦᱩᱭ ᱟᱠᱟᱱᱟ᱾ ᱦᱳᱭ, ᱦᱳᱭ᱾ ᱯᱷᱨᱚᱢ ᱠᱩᱬᱤᱭᱟᱹ ᱠᱩᱢᱟᱨᱤ᱾ ᱠᱩᱬᱤᱭᱟᱹ ᱠᱩᱢᱟᱨᱤ᱾ ᱠᱚᱱᱭᱟᱠᱩᱢᱟᱨᱤ᱾ ᱦᱮᱸ᱾ ᱠᱚᱱᱭᱟᱠᱩᱢᱟᱨᱤ᱾ ᱠᱚᱱᱭᱟᱠᱩᱢᱟᱨᱤ᱾ ᱫᱟᱫᱟ ᱟᱨ ᱦᱤᱞᱤ, ᱟᱹᱞᱤᱧ ᱯᱟᱦᱴᱟ ᱠᱷᱚᱱ ᱴᱚᱯᱤᱠ ᱵᱮᱱᱟᱣ ᱵᱤᱱ᱾ ᱦᱮᱸ, ᱴᱚᱯᱤᱠ ᱨᱮᱱᱟᱜ ᱧᱩᱛᱩᱢ ᱫᱚ? ᱴᱚᱯᱤᱠ ᱨᱮᱱᱟᱜ ᱧᱩᱛᱩᱢ ᱫᱚ ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱨᱮᱸᱜᱮᱡ ᱛᱮᱛᱟᱝ᱾ ᱨᱮᱸᱜᱮᱡ ᱛᱮᱛᱟᱝ᱾ ᱡᱟᱹᱯᱤᱫ ᱫᱚ ᱵᱟᱭ ᱵᱟᱪᱷᱟᱣᱟ ᱵᱷᱩᱜᱟᱹᱜ ᱯᱟᱨᱠᱚᱢ᱾ ᱪᱮᱫ ᱮᱢ ᱞᱟᱸᱫᱟ ᱠᱮᱫ ᱫᱚ? ᱢᱟᱱᱮ ᱡᱟᱹᱯᱤᱫ ᱫᱚ ᱵᱟᱭ ᱵᱟᱪᱷᱟᱣᱟ ᱵᱷᱩᱜᱟᱹᱜ ᱯᱟᱨᱠᱚᱢ᱾ ᱥᱩᱭᱤᱪ ᱵᱚᱱᱫ ᱵᱟᱝ? ᱟᱹᱰᱤ ᱵᱷᱟᱹᱜᱤ ᱠᱟᱛᱷᱟ ᱠᱤᱱ ᱞᱟᱹᱭ ᱠᱮᱜᱼᱟ, ᱵᱷᱩᱜᱟᱹᱜ ᱯᱟᱨᱠᱚᱢ᱾ ᱥᱟᱹᱨᱤ ᱠᱟᱛᱷᱟ ᱜᱮ, ᱡᱟᱹᱯᱤᱫ ᱫᱚ ᱵᱟᱭ ᱵᱟᱪᱷᱟᱣᱟ ᱵᱷᱩᱜᱟᱹᱜ ᱯᱟᱨᱠᱚᱢ᱾ ᱥᱟᱹᱨᱤ ᱥᱮ ᱵᱟᱝᱟ? ᱡᱟᱹᱯᱤᱫ ᱡᱚᱠᱷᱚᱱ ᱢᱟ ᱟᱢ ᱡᱟᱛᱨᱟ ᱧᱮᱞ ᱵᱚᱱ ᱥᱮᱱᱚᱜ ᱫᱚ, ᱛᱤ ᱠᱷᱩᱵ ᱡᱟᱹᱯᱤᱫ ᱥᱟᱱᱟ, ᱚᱱᱟ ᱚᱛ ᱠᱚᱨᱮ ᱜᱮᱢ ᱜᱩᱲᱫᱟᱹᱣ ᱠᱚᱜᱼᱟ, ᱡᱟᱛᱨᱟ ᱪᱟᱵᱟ ᱠᱟᱛᱮ ᱦᱚᱲ ᱫᱚᱠᱚ ᱪᱟᱞᱟᱣ ᱪᱟᱵᱟᱜᱼᱟ᱾ ᱚᱱᱠᱟ ᱛᱤᱥ ᱥᱤᱪᱩᱭᱮᱥᱚᱱ ᱟᱯᱮᱭᱟᱜ ᱦᱩᱭ ᱟᱠᱟᱱᱟ? ᱤᱧᱟᱹᱜ ᱦᱩᱭ ᱟᱠᱟᱱᱟ᱾ ᱦᱚᱲ ᱠᱚ ᱪᱟᱞᱟᱣ ᱪᱟᱵᱟ ᱟᱠᱟᱱᱟ, ᱜᱤᱛᱤᱡ ᱟᱠᱟᱱ ᱜᱤᱭᱟᱹᱧ ᱤᱧ ᱫᱚ᱾ ᱡᱚᱠᱷᱚᱱᱤᱧ ᱟᱢᱯᱟ ᱟᱢᱯᱩᱧ ᱵᱮᱨᱮᱫ ᱠᱟᱛᱮ ᱤᱧ ᱠᱚᱭᱚᱜ ᱠᱚᱣᱟ, ᱩᱱ ᱡᱚᱠᱷᱚᱱ ᱫᱚᱠᱚ ᱩᱴᱷᱟᱹᱣ ᱪᱟᱵᱟᱜ ᱠᱟᱱᱟ᱾ ᱟᱫᱚ ᱞᱟᱡᱟᱣ ᱜᱮ ᱵᱩᱡᱷᱟᱹᱜᱼᱟ ᱩᱱ ᱡᱚᱠᱷᱚᱱ ᱫᱚ᱾ ᱛᱟᱹᱢᱩ ᱠᱚᱠᱚ ᱚᱪᱚᱜ ᱪᱟᱵᱟ ᱟᱠᱟᱜᱼᱟ᱾ ᱚᱪᱚᱜ ᱪᱟᱵᱟ ᱠᱟᱜᱼᱟ ᱠᱚ, ᱱᱚᱣᱟ ᱠᱚ ᱟᱫᱚ ᱢᱮᱫ ᱠᱚ ᱫᱟᱯᱟᱞ ᱠᱟᱛᱮ ᱟᱫᱚᱢ ᱩᱴᱷᱟᱹᱜᱼᱟ ᱞᱟᱡᱟᱣ ᱛᱮ᱾ ᱟᱹᱰᱤ ᱞᱚᱜᱚᱱ ᱠᱩᱲᱤ ᱠᱚ ᱡᱩᱫᱤ ᱠᱚ ᱠᱚᱭᱚᱜ ᱠᱟᱢᱟ, ᱛᱟᱹᱣ ᱦᱚᱸᱢ ᱞᱟᱡᱟᱜᱼᱟ᱾ ᱱᱚᱰᱮ ᱠᱷᱩᱵ ᱡᱷᱟᱹᱞᱮ ᱚᱞ ᱠᱮᱜᱼᱟᱭ ᱱᱩᱭ ᱵᱟᱝᱞᱟ ᱛᱮ, ᱟᱞᱚᱢ ᱟᱹᱲᱤᱥᱚᱜ, ᱤᱧ ᱯᱟᱲᱦᱟᱣᱮᱫᱼᱟ ᱦᱟᱸᱜ᱾ বৈদ্যনাথ বাস্কে। দাদা, আমার একটু কথা বলছি, তুমি এখানে তোমার যে ভিডিওটা বানাচ্ছি, যে আমাকে বহুত ভালো লাগছে, আর এই মতন ভিডিও সারাদিন বানালে আমাকে খুশি লাগবে। ᱛᱚ ᱡᱚᱛᱚ ᱠᱟᱹᱢᱤᱭᱟ ᱠᱚᱲᱟ ᱠᱚ ᱟᱹᱞᱤᱧ ᱯᱟᱦᱴᱟ ᱠᱷᱚᱡ ᱡᱚᱦᱟᱨ ᱫᱤᱪᱪᱷᱤ᱾ ᱫᱟᱫᱟ ᱡᱚᱦᱟᱨ᱾ ᱵᱟᱝᱞᱟ, ᱟᱹᱞᱤᱧ ᱯᱟᱦᱴᱟ ᱠᱷᱚᱡ ᱵᱟᱝᱞᱟ, ᱫᱟᱫᱟ ᱡᱚᱦᱟᱨ᱾ ᱚᱱᱟ ᱫᱚ ᱢᱮᱠᱚᱯ ᱟᱠᱟᱱᱟ᱾ ᱵᱤᱱ ᱧᱮᱞ ᱛᱤᱧ ᱯᱟᱲᱦᱟᱣ ᱞᱮᱫᱟ, ᱠᱤᱱᱛᱩ ᱚᱱᱟ ᱢᱩᱪᱟᱹᱫᱟᱜ ᱫᱚ ᱢᱮᱠᱚᱯ ᱟᱠᱟᱱᱟ᱾ ᱧᱮᱞ ᱢᱮ, ᱫᱟᱫᱟ ᱡᱚᱦᱟᱨ᱾ ᱵᱩᱡᱷᱟᱹᱣ? ᱛᱚ ᱦᱟᱱᱛᱮᱧ ᱯᱟᱲᱦᱟᱣ ᱠᱟᱜᱼᱟ, ᱤᱱᱟᱹᱜᱮ ᱯᱟᱞᱮᱢ ᱚᱞ ᱠᱟᱜ ᱤᱧ ᱵᱷᱟᱹᱵᱤᱭᱮᱫᱼᱟ᱾ ᱟᱞᱚᱢ ᱟᱹᱲᱤᱥᱚᱜᱼᱟ ᱡᱮ ᱵᱟᱹᱧ ᱯᱟᱲᱦᱟᱣ ᱠᱟᱜ ᱛᱟᱢᱟ᱾ ᱡᱮ ᱟᱢᱟᱨ ᱛᱚᱨᱚᱯ ᱨᱮ ᱵᱷᱤ ᱟᱪᱪᱷᱮ ᱵᱷᱟᱞᱚ ᱛᱩᱢᱤ, ᱦᱮᱸ, ᱵᱮᱥ ᱨᱮ ᱛᱟᱦᱮᱸ ᱠᱚᱜ ᱢᱮ, ᱤᱱᱟᱹ ᱠᱟᱛᱷᱟ ᱞᱟᱹᱭ ᱥᱟᱱᱟᱧ ᱠᱟᱱᱟ᱾ ᱥᱚᱢᱮᱱ ᱢᱩᱨᱢᱩ, ᱵᱮᱥ ᱫᱟᱫᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ, ᱟᱹᱰᱤ ᱟᱹᱰᱤ ᱥᱟᱨᱦᱟᱣ ᱢᱩᱨᱢᱩ ᱵᱟᱹᱵᱩ᱾ ᱵᱮᱥ ᱫᱟᱫᱟ, ᱡᱚᱦᱟᱨ ᱜᱮ᱾ ᱟᱹᱰᱤ ᱱᱟᱯᱟᱭ ᱟᱹᱞᱤᱧᱟᱜ ᱢᱤᱫᱴᱟᱝ ᱵᱷᱤᱰᱤᱭᱳ ᱵᱮᱱᱟᱣ ᱵᱤᱱ ᱥᱮ, ᱴᱟᱭᱴᱮᱞ ᱫᱚ ᱫᱩᱞᱟᱹᱲ ᱫᱚ ᱵᱟᱭ ᱵᱟᱪᱷᱟᱣᱟᱭ ᱥᱮᱱᱨᱟ᱾ ᱦᱤᱲᱤᱧ ᱱᱚᱣᱟ ᱴᱟᱭᱴᱮᱞ ᱛᱮ ᱠᱚᱢᱮᱰᱤ ᱵᱷᱤᱰᱤᱭᱳ ᱵᱮᱱᱟᱣ ᱵᱤᱱ᱾ ᱴᱷᱤᱠ ᱜᱮᱭᱟ, ᱱᱚᱣᱟ ᱴᱟᱭᱴᱮᱞ ᱛᱮ ᱠᱚᱢᱮᱰᱤ ᱵᱷᱤᱰᱤᱭᱳ ᱵᱮᱱᱟᱣ ᱵᱟᱠᱷᱨᱟ ᱟᱹᱞᱤᱧ ᱞᱤᱧ ᱪᱮᱥᱴᱟᱭᱟ᱾ ᱵᱟᱫᱚᱞ ᱢᱟᱱᱰᱤ, ᱡᱚᱦᱟᱨ ᱜᱮ ᱵᱟᱦᱟᱫᱩᱨ ᱫᱟᱫᱟ, ᱟᱹᱰᱤ ᱟᱹᱰᱤ ᱥᱟᱨᱦᱟᱣ᱾ ᱟᱨ ᱥᱟᱹᱨᱫᱤ ᱨᱟᱹᱥᱠᱟᱹ ᱵᱮᱲᱟ ᱨᱮ ᱵᱤᱡᱚᱲᱮᱱᱟ ᱡᱚᱲ ᱛᱩᱢᱫᱟᱜ, ᱚᱱᱟ ᱧᱩᱛᱩᱢ ᱛᱮ ᱵᱷᱤᱰᱤᱭᱳ ᱵᱮᱱᱟᱣ ᱵᱤᱱ᱾ ᱱᱚᱣᱟ ᱫᱚᱞᱮ ᱵᱮᱱᱟᱣ ᱦᱩᱭ ᱠᱟᱜᱼᱟ, ᱧᱮᱞ ᱫᱟᱲᱮᱭᱟᱜᱼᱟ ᱯᱮ, ᱵᱮᱱᱟᱣ ᱟᱠᱟᱱᱟ᱾ ᱵᱮᱥ, ᱦᱮᱢᱚᱱᱛᱚ ᱠᱩᱢᱟᱨ ᱦᱟᱸᱥᱫᱟ, ᱵᱮᱥ ᱜᱚᱢᱠᱮ, ᱟᱹᱞᱤᱧᱟᱜ ᱴᱟᱭᱴᱮᱞ ᱱᱟᱢᱟᱞ ᱰᱤᱯᱪᱤ ᱪᱚᱠᱲᱮᱭᱮᱱᱟ, ᱥᱤᱯᱤᱵᱤᱞ ᱥᱟᱹᱜᱟᱹᱭ ᱛᱚᱯᱟᱜ ᱮᱱᱟ᱾ ᱱᱟᱢᱟᱞ ᱰᱤᱯᱪᱤ ᱪᱚᱠᱲᱮᱭᱮᱱᱟ᱾ ᱟᱫᱚ ᱡᱩᱫᱤ ᱵᱷᱤᱸᱫᱟᱹᱲ ᱛᱩᱸᱵᱩᱫᱚᱜ ᱠᱷᱟᱱ ᱪᱟᱞᱟᱜ ᱚᱠᱛᱚ ᱪᱮᱫᱟᱜ ᱵᱟᱝ ᱪᱚᱠᱲᱮᱜᱼᱟ ᱢᱟᱥᱮ? ᱱᱟᱢᱟᱞ ᱥᱮ ᱱᱟᱣᱟ? ᱟᱫᱚ ᱱᱟᱣᱟ ᱩᱱᱤ ᱫᱚ ᱰᱤᱯᱪᱤ᱾ ᱨᱟᱹᱜᱤ ᱟᱠᱟᱱᱟ, ᱚᱱᱟ ᱫᱚ ᱛᱚᱯᱟᱜ ᱮᱱ ᱛᱟᱹᱠᱤᱱᱟ ᱱᱟᱢᱟᱞ ᱥᱟᱹᱜᱟᱹᱭ ᱰᱤᱯᱪᱤ, ᱦᱚᱸ᱾ ᱱᱟᱢᱟᱞ ᱰᱤᱯᱪᱤ᱾ ᱟᱪᱪᱷᱟ, ᱨᱩᱥᱤᱠᱟ ᱢᱟᱞᱴᱤᱢᱤᱰᱤᱭᱟ, ᱵᱟᱦᱟᱫᱩᱨ ᱜᱚᱢᱠᱮ, ᱟᱹᱵᱤᱱᱟᱜ ᱥᱟᱱᱛᱟᱲ ᱠᱚᱢᱮᱰᱤᱭᱟᱱ ᱮᱠ ᱱᱚᱢᱵᱚᱨ, ᱟᱹᱞᱤᱧ ᱯᱟᱦᱴᱟ ᱠᱷᱚᱡ ᱥᱟᱱᱟᱢ ᱠᱚ ᱥᱟᱹᱜᱩᱱ ᱡᱚᱦᱟᱨ᱾ ᱮᱠ ᱱᱚᱢᱵᱚᱨ, ᱟᱞᱮ ᱯᱟᱦᱴᱟ ᱠᱷᱚᱡ ᱟᱞᱮᱭᱟᱜ ᱡᱚᱦᱟᱨ ᱮᱠ ᱱᱚᱢᱵᱚᱨ, ᱟᱹᱵᱤᱱ ᱵᱟᱠᱷᱨᱟ ᱮᱠ ᱱᱚᱢᱵᱚᱨ᱾ ᱵᱟᱝᱟ, ᱵᱟᱝᱟ᱾ ᱡᱤᱛᱩᱱᱟᱛᱷ ᱢᱩᱨᱢᱩ, ᱵᱟᱦᱟᱫᱩᱨ ᱫᱟ, ᱛᱟᱦᱮᱱᱟ ᱠᱮᱢᱮᱨᱟ ᱠᱣᱟᱞᱤᱴᱤ ᱟᱹᱰᱤ ᱠᱚᱲᱟ ᱜᱮ ᱧᱮᱞᱚᱜ ᱠᱟᱱᱟ᱾ ᱱᱚᱣᱟ ᱠᱮᱢᱮᱨᱟ ᱵᱤᱱ ᱦᱟᱛᱟᱣ ᱠᱟᱜᱼᱟ ᱥᱮ ᱞᱟᱹᱭ ᱧᱚᱜ ᱵᱤᱱ᱾ ᱟᱹᱰᱤ ᱟᱹᱰᱤ ᱥᱟᱨᱦᱟᱣ ᱟᱞᱮᱭᱟᱜ ᱠᱮᱢᱮᱨᱟ ᱠᱣᱟᱞᱤᱴᱤ ᱥᱟᱨᱦᱟᱣ ᱮᱢ ᱵᱟᱠᱷᱨᱟ᱾ ᱦᱳᱭ᱾ HD 4K ᱛᱮᱞᱮ ᱥᱩᱴᱤᱝ ᱮᱜᱼᱟ ᱟᱞᱮ ᱫᱚ᱾ ᱵᱟᱹᱵᱩ ᱠᱟᱨᱛᱤᱠ ᱤᱭᱩᱴᱩᱵᱽ ᱪᱮᱱᱮᱞ, ᱵᱮᱥ ᱫᱟᱫᱟ, ᱟᱹᱞᱤᱧ ᱥᱮᱫ ᱠᱷᱚᱱ ᱡᱚᱛᱚ ᱠᱚᱜᱮ ᱡᱚᱦᱟᱨ᱾ ᱟᱹᱞᱤᱧ ᱞᱤᱧ ᱟᱥᱚᱜ ᱠᱟᱱᱟ ᱟᱹᱞᱤᱧᱟᱜ ᱢᱤᱫᱴᱟᱝ ᱴᱟᱭᱴᱮᱞ ᱟᱹᱜᱩᱭ ᱵᱤᱱ᱾ ᱴᱟᱭᱴᱮᱞ ᱫᱚ ᱱᱚᱣᱟ ᱜᱮ, ᱱᱟᱣᱟ ᱜᱟᱛᱮ ᱵᱟᱹᱜᱤᱭᱟᱫᱤᱧᱟᱭ, ᱢᱟᱨᱮ ᱜᱟᱛᱮ ᱟᱯᱱᱟᱨ ᱠᱤᱫᱤᱧᱟᱭ᱾ ᱟᱹᱰᱤ ᱵᱮᱥ ᱴᱟᱭᱴᱮᱞ᱾ ᱱᱟᱣᱟ ᱜᱟᱛᱮ ᱵᱟᱹᱜᱤᱭᱟᱫᱤᱧᱟ, ᱢᱟᱨᱮ ᱜᱟᱛᱮ ᱟᱯᱱᱟᱨ ᱠᱤᱫᱤᱧᱟᱭ᱾ ᱚᱱᱟ ᱦᱚᱸ ᱵᱮᱥ ᱠᱟᱛᱷᱟ ᱜᱮ᱾ ᱟᱨ? ᱟᱯᱱᱟᱨ ᱠᱤᱫᱤᱧᱟᱭ᱾ ᱟᱹᱰᱤ ᱵᱮᱥ ᱠᱟᱛᱷᱟ ᱜᱮ, ᱪᱮᱫ ᱦᱚᱸ ᱠᱩᱥᱤ ᱨᱮᱱᱟᱜ ᱠᱟᱛᱷᱟ᱾ ᱟᱹᱰᱤ ᱠᱩᱥᱤ ᱨᱮᱱᱟᱜ ᱠᱟᱛᱷᱟ᱾ ᱱᱚᱜᱼᱚᱭ ᱱᱚᱰᱮ ᱢᱤᱫᱴᱮᱱ ᱡᱷᱟᱹᱞ ᱧᱚᱜ ᱞᱤᱧ ᱧᱮᱞᱮᱜᱼᱟ, ᱱᱚᱣᱟ ᱫᱚ ᱵᱤᱡᱮᱱᱫᱨᱚ ᱢᱩᱨᱢᱩ, ᱱᱚᱣᱟ ᱫᱚ ᱟᱹᱵᱤᱱ ᱞᱤᱧ ᱯᱟᱲᱦᱟᱣ ᱦᱚᱪᱚ ᱵᱤᱱᱟ᱾ ᱱᱚᱜᱼᱚ ᱱᱟ ᱵᱤᱡᱮᱱᱫᱨᱚ ᱢᱩᱨᱢᱩ ᱛᱟᱹᱠᱤᱱ ᱪᱮᱫ ᱠᱤᱱ ᱞᱟᱹᱭ ᱠᱮᱜᱼᱟ? ᱢᱟ, ᱢᱟ, ᱞᱚᱜᱚᱱ ᱫᱷᱟᱨᱟ, ᱞᱚᱜᱚᱱ ᱫᱷᱟᱨᱟ, ᱚᱠᱛᱚ ᱵᱟᱹᱱᱩᱜᱼᱟ᱾ ᱢᱟ, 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 ᱞᱚᱜᱚᱱ᱾ ᱢᱟᱥᱮ᱾ ᱵᱮᱥ ᱫᱟᱫᱟ, ᱟᱹᱞᱤᱧ ᱡᱚᱦᱟᱨ ᱟᱯᱮ ᱞᱟᱹᱜᱤᱫ᱾ ᱪᱮᱫ ᱵᱤᱱ ᱵᱩᱡᱷᱟᱹᱣ ᱠᱮᱫᱟ? ᱢᱟ, ᱚᱱᱛᱮ ᱯᱟᱲᱦᱟᱣ ᱡᱚᱦᱟᱨ᱾ ᱟᱯᱮ ᱞᱟᱹᱜᱤᱫ ᱡᱚᱦᱟᱨ᱾ ᱵᱮᱥ ᱫᱟᱫᱟ, ᱟᱹᱞᱤᱧ ᱡᱚᱦᱟᱨ ᱟᱯᱮ ᱞᱟᱹᱜᱤᱫ᱾ ᱢᱤᱫᱴᱟᱝ ᱴᱟᱭᱴᱮᱞ ᱵᱮᱱᱟᱣ ᱵᱤᱱ, ᱦᱮᱸ᱾ ᱰᱟᱺᱜᱩᱣᱟᱹ ᱠᱩᱲᱤ ᱢᱚᱱᱮ ᱵᱟᱝ ᱜᱟᱰᱟ ᱫᱟᱜ ᱞᱮᱠᱟ, ᱟᱪᱪᱷᱟ᱾ ᱚᱱᱟ ᱛᱮᱠᱚ ᱫᱩᱞᱟᱹᱲᱮᱫᱟ ᱥᱤᱢ ᱥᱩᱠᱨᱤ ᱞᱮᱠᱟ᱾ ᱦᱳᱭ᱾ ᱟᱫᱚ ᱥᱤᱢ ᱥᱩᱠᱨᱤ, ᱤᱱᱟᱹᱜ ᱠᱷᱟᱱ ᱜᱮ᱾ ᱛᱟᱯᱚᱨᱮ ᱢᱟ ᱟᱹᱛᱩ ᱧᱩᱛᱩᱢ, ᱟᱡᱟᱜ ᱧᱩᱛᱩᱢ ᱚᱱᱠᱟ ᱵᱤᱡᱮᱱᱫᱨᱚ ᱢᱩᱨᱢᱩ, ᱮᱴ ᱥᱟᱞᱵᱚᱱᱤ, ᱤᱪᱟᱹᱜᱚᱲ ᱵᱞᱚᱠ, ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱵᱩᱡᱷᱟᱹᱣ ᱪᱮ? ᱰᱟᱺᱜᱩᱣᱟᱹ ᱠᱩᱲᱤ ᱫᱩᱞᱟᱹᱲ ᱵᱟᱝ ᱜᱟᱰᱟ ᱫᱟᱜ ᱞᱮᱠᱟ, ᱞᱤᱸᱡᱤ ᱟᱸᱡᱮᱫᱚᱜᱼᱟ ᱨᱚᱦᱚᱲ ᱜᱟᱰᱟ ᱞᱮᱠᱟ᱾ ᱱᱚᱣᱟ ᱫᱚᱞᱮ ᱵᱮᱱᱟᱣ ᱠᱟᱜᱼᱟ ᱢᱤᱫᱴᱟᱝ ᱫᱚ᱾ ᱟᱨ ᱚᱱᱟ ᱢᱟᱲᱟᱝ ᱨᱮᱵᱤᱱ ᱞᱟᱹᱭ ᱞᱮᱠᱷᱟᱱ ᱫᱚ, ᱟᱹᱵᱤᱱᱟᱜ ᱴᱟᱭᱴᱮᱞ ᱚᱱᱟ ᱢᱟᱞᱮ ᱵᱮᱱᱟᱣ ᱦᱩᱭ ᱠᱟᱜᱼᱟ, ᱥᱩᱴᱤᱝ ᱦᱩᱭ ᱠᱟᱜᱼᱟ ᱞᱮ, ᱵᱟᱞᱮ ᱨᱤᱞᱤᱡᱽ ᱠᱟᱜᱼᱟ᱾ ᱰᱟᱺᱜᱩᱣᱟᱹ ᱠᱩᱲᱤ ᱢᱚᱱᱮ ᱵᱟᱱ ᱜᱟᱰᱟ ᱫᱟᱜ ᱞᱮᱠᱟ᱾ ᱟᱞᱮᱭᱟᱜ ᱚᱱᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱞᱤᱸᱡᱤ ᱟᱸᱡᱮᱫᱚᱜᱼᱟ ᱨᱚᱦᱚᱲ ᱜᱟᱰᱟ ᱞᱮᱠᱟ᱾ ᱢᱮᱱᱠᱷᱟᱱ ᱱᱚᱰᱮ ᱵᱤᱱ ᱚᱞ ᱠᱮᱜᱼᱟ ᱟᱹᱵᱤᱱ ᱫᱚ ᱫᱩᱞᱟᱹᱲᱮᱜᱼᱟ ᱠᱚ ᱥᱤᱢ ᱥᱩᱠᱨᱤ ᱞᱮᱠᱟ᱾ ᱱᱚᱜᱼᱚ ᱱᱟ ᱠᱟᱹᱴᱤᱡ ᱛᱚᱯᱷᱟᱛ ᱧᱚᱜᱼᱟ᱾ ᱴᱷᱤᱠ ᱜᱮᱭᱟ, ᱧᱮᱞ ᱦᱩᱭᱩᱜᱼᱟ᱾ ᱥᱮ ᱤᱱᱟᱹ ᱥᱴᱳᱨᱤ ᱜᱮ ᱦᱤᱡᱩᱜᱼᱟ᱾ ᱴᱟᱭᱤᱯ ᱜᱮ ᱦᱟᱸᱜ᱾ ᱨᱟᱢᱪᱚᱸᱫᱽᱨᱚ ᱥᱚᱨᱮᱱ, ᱫᱟᱫᱟ ᱡᱚᱛᱚ ᱠᱚᱜᱮ ᱡᱚᱦᱟᱨ᱾ ᱫᱩᱞᱟᱹᱲ ᱯᱟᱹᱨᱥᱤ ᱨᱮ ᱥᱮᱫᱟᱭ ᱵᱚᱸᱜᱟ ᱵᱩᱨᱩ᱾ ᱫᱩᱞᱟᱹᱲ ᱯᱟᱹᱨᱥᱤ ᱨᱮ ᱥᱮᱫᱟᱭ ᱵᱚᱸᱜᱟ ᱵᱩᱨᱩ᱾ ᱠᱚᱢᱮᱰᱤ ᱵᱮᱱᱟᱣ ᱢᱮ᱾ ᱠᱚᱢᱮᱰᱤ ᱵᱮᱱᱟᱣ ᱢᱮ᱾ ᱚᱠᱚᱭ ᱩᱱᱤ ᱡᱚ ᱯᱟᱹᱨᱥᱤ ᱮᱜᱚᱨᱤ? ᱦᱮᱸ, ᱛᱟᱨ ᱨᱟᱢᱪᱚᱸᱫᱽᱨᱚ ᱥᱚᱨᱮᱱ ᱱᱚᱣᱟ ᱦᱟᱸᱜ ᱠᱤᱱ ᱚᱞ ᱠᱟᱜᱼᱟ᱾ ᱴᱷᱤᱠ ᱜᱮᱭᱟ, ᱧᱮᱞ ᱟᱞᱮ, ᱟᱞᱚᱯᱮ ᱮᱴᱠᱮᱴᱚᱬᱮ᱾ ᱵᱟᱫᱩᱨ ᱫᱟᱫᱟ, ᱡᱚᱜᱚᱱᱱᱟᱛᱷ ᱟᱨ ᱥᱱᱮᱦᱟ ᱫᱚ ᱪᱟᱸᱫᱚ ᱨᱮ ᱛᱤᱱᱟᱹᱜ ᱥᱟᱞᱟᱨᱤ ᱠᱤᱱ ᱧᱟᱢᱮᱜᱼᱟ? 1 ᱞᱟᱠᱷ? 1 ᱞᱟᱠᱷ᱾ 1 ᱞᱟᱠᱷ? ᱟᱢᱮᱢ ᱧᱟᱢᱮᱜᱼᱟ ᱛᱚ ᱤᱱᱟᱹᱜ? ᱦᱮᱸ? ᱟᱢᱮᱢ ᱧᱟᱢᱮᱜᱼᱟ ᱛᱚ ᱤᱱᱟᱹᱜ? ᱚ, ᱥᱟᱞᱟᱨᱤ ᱠᱟᱛᱷᱟ ᱠᱚ ᱞᱟᱹᱭᱮᱜᱼᱟ ᱱᱚᱰᱮ, ᱥᱟᱞᱟᱨᱤ ᱠᱟᱛᱷᱟ ᱠᱚ᱾ ᱪᱟᱸᱫᱚ ᱨᱮ ᱛᱤᱱᱟᱹᱜ ᱥᱟᱞᱟᱨᱤ? ᱫᱚᱨᱢᱟ ᱠᱟᱛᱷᱟ ᱠᱚ ᱞᱟᱹᱭᱮᱜᱼᱟ᱾ ᱪᱮᱫ ᱱᱟᱦᱟᱜ ᱵᱤᱱ ᱞᱟᱹᱭ ᱟᱠᱚ ᱠᱟᱱᱟ 1 ᱞᱟᱠᱷ ᱫᱚ? ᱟᱹᱞᱤᱧ ᱫᱚ 1 ᱞᱟᱠᱷ ᱛᱮ ᱛᱤᱱᱟᱹᱜ ᱵᱷᱤᱭᱩᱡᱽ ᱠᱚ ᱦᱤᱡᱩᱜ ᱠᱟᱱᱟ, ᱚᱱᱟ ᱞᱤᱧ ᱵᱩᱡᱷᱟᱹᱣ ᱠᱮᱫᱟ᱾ ᱪᱟᱸᱫᱚ ᱨᱮ, ᱢᱟᱱᱮ, ᱟᱹᱠᱤᱱᱟᱜ ᱵᱷᱤᱰᱤᱭᱳ ᱨᱮ ᱛᱤᱱᱟᱹᱜ ᱵᱷᱤᱭᱩᱡᱽ ᱠᱚ ᱦᱤᱡᱩᱜ ᱠᱟᱱᱟ? ᱦᱮᱸ, ᱵᱷᱤᱭᱩᱡᱽ ᱵᱤᱱ ᱞᱟᱹᱭ ᱟᱠᱚ ᱠᱟᱱᱟ᱾ ᱵᱷᱤᱭᱩᱡᱽ ᱠᱟᱛᱷᱟ ᱞᱤᱧ ᱞᱟᱹᱭ᱾ ᱚ, ᱫᱚᱨᱢᱟ ᱵᱟ? ᱫᱚᱨᱢᱟ ᱢᱟ ᱟᱹᱰᱤ ᱜᱟᱱ ᱜᱮ ᱱᱩᱠᱤᱱ ᱢᱟ ᱤᱫᱤ ᱦᱚᱸ ᱵᱟᱹᱠᱤᱱ ᱤᱫᱤ ᱫᱟᱲᱮᱭᱟᱜ ᱠᱟᱱᱟ ᱠᱤᱱ, ᱡᱟᱹᱦᱩ ᱫᱚᱨᱢᱟ ᱧᱟᱢ ᱧᱟᱢ ᱛᱮ ᱡᱟᱹᱦᱩ ᱢᱟᱱᱮ ᱵᱟᱹᱠᱤᱱ ᱥᱟᱢᱵᱲᱟᱣ ᱫᱟᱲᱮᱭᱟᱜ ᱠᱟᱱᱟ᱾ ᱟᱫᱚ ᱠᱤᱱ ᱢᱚᱱᱮᱭᱮᱜᱼᱟ ᱪᱮᱫ ᱠᱚᱪᱚ ᱠᱤᱱ ᱠᱤᱨᱤᱧ ᱜᱚᱫᱟ ᱠᱤᱱ ᱢᱚᱱᱮᱭᱮᱜᱼᱟ᱾ ᱢᱮᱛᱟ ᱠᱤᱱ ᱠᱟᱹᱱᱟᱹᱧ, ᱟᱯᱮ ᱟᱞᱚ ᱵᱤᱱ ᱠᱤᱨᱤᱧᱟ, ᱡᱚᱠᱷᱚᱱ ᱵᱤᱱ ᱠᱤᱨᱤᱧᱟ ᱦᱟᱸᱜ ᱦᱚᱲ ᱠᱚ ᱞᱟᱹᱭᱟ ᱠᱚ ᱵᱤᱱ ᱪᱮᱫ ᱵᱤᱱ ᱠᱤᱨᱤᱧᱟ, ᱵᱩᱡᱷᱟᱹᱣ᱾ ᱛᱤᱱᱟᱹᱜ ᱴᱟᱠᱟ ᱠᱚᱵᱤᱱ ᱧᱟᱢᱮᱜᱼᱟ ᱚᱱᱟ ᱦᱟᱸᱜ ᱡᱟᱹᱦᱩ ᱚᱱᱟ ᱟᱹᱠᱤᱱ ᱠᱤᱱ ᱵᱟᱲᱟᱭᱟ᱾ ᱚᱱᱟ ᱨᱮᱱᱟᱜ ᱟᱯᱰᱮᱴ ᱫᱚ ᱱᱟᱦᱟᱜ ᱮᱢ ᱦᱩᱭᱩᱜᱼᱟ, ᱥᱯᱮᱥᱟᱞ᱾ ᱚᱠᱛᱚ ᱠᱚ ᱥᱮᱴᱮᱨ ᱞᱮᱱᱠᱷᱟᱱ᱾ ᱟᱹᱰᱤ ᱡᱟᱣᱨᱟ ᱦᱚᱪᱚᱣᱟᱜ ᱠᱟᱱᱟ ᱠᱤᱱ ᱯᱩᱭᱥᱟᱹ, ᱵᱩᱡᱷᱟᱹᱣ ᱥᱮ? ᱠᱟᱹᱴᱤᱡ ᱠᱤᱱ ᱡᱟᱣᱨᱟ ᱦᱚᱪᱚᱣᱟᱜ ᱠᱟᱱᱟ ᱯᱩᱭᱥᱟᱹ᱾ ᱴᱷᱤᱠ ᱜᱮᱭᱟ᱾ ᱥᱩᱵᱷᱟᱥ ᱥᱚᱨᱮᱱ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱵᱟᱹᱨᱤᱰᱟᱹ, ᱢᱚᱭᱩᱨᱵᱷᱚᱸᱡᱽ, ᱵᱟᱨᱤᱯᱟᱫᱟ᱾ ᱟᱹᱞᱤᱧ ᱜᱮ ᱴᱟᱭᱴᱮᱞ ᱟᱹᱛᱩ ᱱᱟᱹᱭᱦᱟᱹᱨ ᱵᱟᱲᱜᱮ ᱵᱟᱹᱭᱦᱟᱹᱲ, ᱱᱚᱣᱟ ᱧᱩᱛᱩᱢ ᱛᱮ ᱠᱚᱢᱮᱰᱤ ᱵᱮᱱᱟᱣ᱾ ᱱᱟᱹᱭᱦᱟᱹᱨ ᱵᱟᱲᱜᱮ ᱵᱟᱹᱭᱦᱟᱹᱲ, ᱱᱟᱹᱭᱦᱟᱹᱨ ᱵᱟᱲᱜᱮ ᱵᱟᱹᱭᱦᱟᱹᱲ, ᱢᱟᱱᱮ ᱱᱟᱹᱭᱦᱟᱹᱨ ᱨᱮᱱᱟᱜ ᱵᱟᱲᱜᱮ ᱵᱟᱹᱭᱦᱟᱹᱲ ᱠᱟᱱᱟ, ᱵᱩᱡᱷᱟᱹᱣ ᱪᱮ? ᱚᱸᱰᱮ ᱠᱚ ᱪᱟᱥᱮᱜᱼᱟ, ᱵᱩᱡᱷᱟᱹᱣ? ᱩᱛᱩ ᱵᱩᱞᱩᱝ, ᱟᱲᱟᱜ, ᱥᱟᱹᱨᱩ, ᱡᱟᱦᱟᱸ ᱵᱩᱞᱩᱝ ᱠᱚ ᱪᱟᱥᱮᱜᱼᱟ᱾ ᱨᱟᱡᱮᱥ ᱢᱟᱨᱰᱤ ᱚᱯᱷᱤᱥᱤᱭᱟᱞ, ᱱᱚᱰᱮ ᱠᱤᱱ ᱞᱟᱹᱭ ᱠᱮᱜᱼᱟ ᱴᱟᱭᱴᱮᱞ, ᱥᱟᱹᱜᱟᱹᱭ ᱨᱮᱵᱮᱫ ᱢᱮ ᱥᱟᱛᱮ ᱨᱮ, ᱫᱩᱞᱟᱹᱲ ᱩᱭᱦᱟᱹᱨ ᱢᱮ ᱜᱟᱛᱮ ᱨᱮ᱾ ᱱᱚᱣᱟ ᱴᱟᱭᱴᱮᱞ ᱛᱮ ᱠᱚᱢᱮᱰᱤ ᱵᱮᱱᱟᱣ ᱢᱮ᱾ ᱥᱟᱹᱜᱟᱹᱭ ᱥᱚᱜᱮᱭᱮᱱᱟ ᱥᱟᱛᱮ ᱨᱮ, ᱚᱱᱟ ᱫᱚ ᱟᱵᱚᱱ ᱵᱮᱱᱟᱣ ᱠᱟᱜᱼᱟ᱾ ᱵᱮᱱᱟᱣ ᱠᱟᱜᱼᱟ᱾ ᱟᱪᱪᱷᱟ, ᱫᱩᱵᱟᱭ, ᱱᱚᱰᱮ ᱯᱷᱨᱚᱢ ᱫᱩᱵᱟᱭ ᱠᱷᱚᱡ ᱠᱤᱱ ᱞᱟᱹᱭᱮᱜᱼᱟ, ᱫᱩᱵᱟᱭ ᱢᱟᱱᱮ ᱫᱚ ᱯᱷᱚᱨᱮᱱ ᱠᱷᱚᱡ᱾ ᱯᱷᱚᱨᱮᱱ ᱠᱷᱚᱱ᱾ ᱢᱟᱱᱮ ᱫᱩᱵᱟᱭ ᱠᱤᱱ ᱪᱟᱞᱟᱣ ᱟᱠᱟᱱᱟ, ᱴᱷᱤᱠ, ᱟᱹᱰᱤ ᱟᱹᱰᱤ ᱥᱟᱨᱦᱟᱣ᱾ ᱞᱩᱥᱤ ᱢᱩᱨᱢᱩ, ᱞᱩᱥᱤ ᱢᱩᱨᱢᱩ, ᱞᱤᱞᱤ, ᱟᱢᱮᱢ ᱯᱟᱲᱦᱟᱣ ᱠᱤ ᱱᱚᱣᱟ? ᱤᱧ ᱫᱚ ᱵᱟᱹᱧ ᱯᱟᱲᱦᱟᱣᱟ᱾ ᱵᱟᱢ ᱯᱟᱲᱦᱟᱣ, ᱴᱷᱤᱠ ᱜᱮᱭᱟ᱾ ᱞᱤᱞᱤ ᱵᱟᱭ ᱯᱟᱲᱦᱟᱣ, ᱢᱚᱪᱟ ᱨᱮ ᱱᱚᱜᱼᱚᱭ ᱱᱚᱰᱮ ᱠᱟᱹᱴᱤᱡ ᱥᱚᱴᱟ ᱟᱠᱟᱱᱟᱭ᱾ ᱛᱟᱨᱯᱚᱨᱮ ᱫᱚᱠᱛᱟᱭ ᱛᱚᱵᱮᱫ ᱟᱠᱟᱱᱟ᱾ ᱫᱚᱠᱛᱟᱭ ᱛᱚᱵᱮᱫ ᱟᱠᱟᱱᱟ, ᱚᱸᱰᱮ ᱩᱱᱤ ᱫᱚ ᱨᱚᱲ ᱞᱮᱠᱷᱟᱱ ᱚᱱᱟ ᱫᱚᱠᱛᱟ ᱦᱚᱸ ᱯᱟᱪᱷᱱᱟᱣ ᱛᱮ ᱦᱤᱡᱩᱜᱼᱟ᱾ ᱟᱯᱮ ᱯᱮ ᱥᱚᱵᱮᱭᱟ, ᱚᱱᱟ ᱠᱷᱟᱹᱛᱤᱨ ᱵᱟᱭ ᱯᱟᱲᱦᱟᱣᱟ, ᱴᱷᱤᱠ ᱜᱮᱭᱟ᱾ ᱦᱮᱸ, ᱟᱞᱚᱢ ᱞᱟᱸᱫᱟᱭᱟ, ᱧᱮᱞ ᱧᱟᱢᱟ ᱠᱚ ᱫᱚᱠᱛᱟ, ᱵᱩᱡᱷᱟᱹᱣ, ᱞᱟᱡᱟᱣ ᱢᱮ᱾ ᱞᱩᱥᱤ ᱢᱩᱨᱢᱩ, ᱦᱟᱭ ᱵᱤᱭᱮᱥ ᱫᱟ, ᱡᱚᱦᱟᱨ ᱜᱮ᱾ ᱟᱨ ᱢᱤᱫᱴᱤᱡ ᱠᱚᱢᱮᱰᱤ ᱵᱮᱱᱟᱣ ᱵᱤᱱ᱾ ᱪᱟᱯᱟᱫ ᱜᱤᱰᱤ ᱢᱮᱲᱦᱮᱫ ᱥᱟᱠᱚᱢ, ᱵᱮᱱᱟᱣ ᱟᱹᱧ ᱫᱷᱤᱨᱤ ᱠᱟᱴᱠᱚᱢ᱾ ᱵᱮᱱᱟᱣ ᱟᱹᱧ ᱫᱷᱤᱨᱤ ᱠᱟᱴᱠᱚᱢ᱾ ᱪᱟᱯᱟᱫ ᱜᱤᱰᱤ ᱢᱮᱲᱦᱮᱫ ᱥᱟᱠᱚᱢ, ᱵᱮᱱᱟᱣ ᱟᱹᱧ ᱫᱷᱤᱨᱤ ᱠᱟᱴᱠᱚᱢ᱾ ᱢᱮᱲᱦᱮᱫ ᱥᱟᱠᱚᱢᱮ ᱵᱮᱱᱟᱣᱟ ᱫᱷᱤᱨᱤ ᱠᱟᱴᱠᱚᱢ᱾ ᱫᱷᱤᱨᱤ ᱠᱟᱴᱠᱚᱢ᱾ ᱚᱱᱟ ᱜᱮ᱾ ᱢᱟᱱᱥᱤᱝ ᱵᱞᱚᱜ, ᱵᱤᱭᱮᱥ ᱫᱟᱫᱟ, ᱥᱟᱹᱜᱩᱱ ᱡᱚᱦᱟᱨ᱾ ᱡᱚᱦᱟᱨ᱾ ᱟᱹᱞᱤᱧᱟᱜ ᱱᱮᱦᱚᱨ ᱧᱩᱛᱩᱢ ᱛᱮ ᱠᱚᱢᱮᱰᱤ ᱱᱟᱯᱟᱭ ᱜᱮ ᱦᱩᱭ ᱟᱠᱟᱱᱟ᱾ ᱫᱚᱥᱟᱨ ᱠᱚᱢᱮᱰᱤ ᱟᱹᱞᱤᱧ ᱟᱹᱰᱤ ᱥᱟᱨᱦᱟᱣ ᱥᱟᱱᱟᱢ ᱠᱚᱜᱮ᱾ ᱟᱹᱞᱤᱧ ᱜᱮ ᱢᱟᱱᱥᱤᱝ ᱦᱮᱢᱵᱨᱚᱢ, ᱵᱚᱦᱲᱟ ᱜᱚᱰᱟ, ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱵᱤᱠᱨᱚᱢ ᱢᱩᱨᱢᱩ, ᱵᱤᱭᱮᱥ ᱫᱟ, ᱮᱰ ᱯᱳᱥᱴ ᱢᱚᱰᱰᱟ, ᱯᱳᱥᱴ ᱵᱚᱦᱲᱫᱟ, ᱴᱟᱭᱴᱮᱞ, ᱢᱟᱹᱭ ᱫᱚ ᱢᱮᱱᱟᱭᱟ ᱢᱤᱥᱨᱟ ᱟᱹᱰᱤ ᱵᱮᱥ ᱨᱮ᱾ ᱢᱮᱥ ᱨᱮ᱾ ᱦᱳᱭ, ᱢᱟᱹᱭ ᱫᱚ ᱢᱮᱱᱟᱭᱟ ᱢᱮᱥ ᱨᱮ, ᱟᱹᱰᱤ ᱵᱮᱥ ᱨᱮ᱾ ᱠᱚᱲᱟ ᱥᱟᱞᱟᱜ ᱮ ᱫᱩᱞᱟᱹᱲᱮᱜᱼᱟ ᱠᱮᱥ ᱨᱮ᱾ ᱥᱟᱹᱨᱤ ᱠᱟᱛᱷᱟ, ᱱᱚᱝᱠᱟᱱᱟᱜ ᱧᱩᱛᱩᱢ ᱛᱮ ᱢᱤᱫ ᱵᱮᱱᱟᱣ ᱵᱟᱵᱚᱱ ᱵᱮᱱᱟᱣ᱾ ᱢᱟᱹᱭ ᱫᱚ ᱢᱮᱱᱟᱭᱟ ᱢᱮᱥ ᱨᱮ᱾ ᱵᱟᱵᱚ ᱵᱮᱱᱟᱣ᱾ ᱟᱹᱰᱤ ᱜᱟᱱ ᱱᱚᱝᱠᱟᱱ ᱴᱟᱭᱴᱮᱞ ᱦᱮᱡ ᱠᱚᱲᱟ ᱥᱟᱞᱟᱜ ᱨᱚᱯᱚᱲ ᱠᱟᱱᱟᱭ ᱟᱹᱰᱤ ᱠᱩᱥᱤ ᱨᱮ᱾ ᱦᱮᱸ? ᱦᱳᱭ, ᱱᱚᱝᱠᱟᱱᱟᱜ ᱦᱮᱡ ᱟᱠᱟᱱᱟ, ᱴᱟᱭᱴᱮᱞ ᱞᱮ ᱤᱭᱟᱹ ᱠᱟᱜᱼᱟ, ᱠᱤᱱᱛᱩ ᱵᱟᱞᱮ ᱵᱮᱱᱟᱣ ᱠᱟᱜᱼᱟ᱾ ᱟᱹᱰᱤ ᱞᱮᱠᱟᱱ ᱱᱚᱣᱟ ᱴᱟᱭᱴᱮᱞ ᱦᱮᱡ ᱟᱠᱟᱱᱟ᱾ ᱢᱟᱹᱭ ᱫᱚ ᱢᱮᱱᱟᱭᱟ ᱢᱮᱥ ᱨᱮ, ᱟᱹᱰᱤ ᱵᱮᱥ ᱨᱮ᱾ ᱴᱷᱤᱠ ᱜᱮᱭᱟ, ᱱᱚᱣᱟ ᱧᱩᱛᱩᱢ ᱛᱮ ᱦᱟᱸᱜ ᱞᱮ ᱵᱮᱱᱟᱣᱟ᱾ ᱵᱟᱯᱩᱱ ᱢᱩᱨᱢᱩ, ᱱᱩᱭᱟᱜ ᱧᱩᱛᱩᱢ ᱛᱮ ᱦᱚᱞᱟ ᱢᱟᱦᱫᱮᱨ ᱜᱮ ᱢᱤᱫᱴᱮᱱ ᱵᱚᱱ ᱵᱮᱱᱟᱣ ᱠᱮᱫ ᱞᱮᱠᱟᱧ ᱵᱩᱡᱷᱟᱹᱣ ᱠᱮᱫᱼᱟ᱾ ᱵᱟᱦᱟᱫᱩᱨ ᱫᱟᱫᱟ, ᱱᱚᱣᱟ ᱴᱟᱭᱴᱮᱞ ᱛᱮ ᱵᱮᱱᱟᱣ ᱵᱤᱱ, ᱨᱟᱛ ᱜᱟᱹᱰᱤ ᱨᱮ ᱰᱤᱥ ᱵᱨᱮᱠ᱾ ᱦᱳᱭ ᱛᱚ, ᱦᱳᱭ, ᱵᱮᱱᱟᱣ ᱠᱟᱱᱟ, ᱵᱮᱱᱟᱣ ᱠᱟᱱᱟ᱾ ᱱᱚᱣᱟ ᱫᱚᱞᱮ ᱵᱮᱱᱟᱣ ᱠᱟᱜᱼᱟ᱾ ᱵᱮᱱᱟᱣ ᱠᱟᱜᱼᱟ, ᱨᱤᱞᱤᱡᱽ ᱠᱮᱫᱟ᱾ ᱨᱤᱞᱤᱡᱽ ᱦᱩᱭ ᱟᱠᱟᱱᱟ, ᱨᱟᱛ ᱜᱟᱹᱰᱤ ᱪᱟᱵᱟᱭᱮᱱᱟ᱾ ᱵᱚᱲᱵᱷᱟᱞᱤ ᱠᱷᱚᱱ ᱱᱚᱰᱮ ᱠᱤᱱ ᱞᱟᱹᱭᱮᱫᱼᱟ, ᱠᱩᱦᱩ ᱠᱚᱭᱮᱞ ᱚᱯᱷᱤᱥᱤᱭᱟᱞ, ᱴᱟᱭᱴᱮᱞ ᱫᱩᱞᱟᱹᱲ ᱠᱷᱟᱨᱟᱭᱮᱱᱟ ᱩᱫᱽᱜᱟᱹᱨ ᱫᱟᱜ ᱛᱮ, ᱩᱫᱽᱜᱟᱹᱨ ᱫᱟᱜ ᱛᱮ᱾ ᱥᱩᱲᱤᱭᱟᱯᱟᱫᱟ ᱵᱞᱚᱠ ᱵᱚᱲᱵᱷᱟᱞᱤᱭᱟᱹ ᱡᱤᱯᱤ ᱠᱷᱚᱱ ᱠᱩᱦᱩ ᱠᱚᱭᱮᱞ ᱚᱯᱷᱤᱥᱤᱭᱟᱞ ᱦᱮᱢᱚᱱᱛ ᱦᱟᱸᱥᱫᱟ ᱛᱟᱹᱠᱤᱱ ᱠᱤᱱ ᱞᱟᱹᱭᱮᱫᱼᱟ᱾ ᱟᱥᱤᱠ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱞᱤᱧ ᱦᱟᱸᱥᱫᱟ ᱯᱩᱨᱫᱷᱩᱞ ᱯᱟᱦᱴᱟ ᱠᱷᱚᱱ ᱟᱹᱞᱤᱧ ᱜᱮ᱾ ᱠᱩᱲᱤ ᱟᱞᱚᱢ ᱵᱟᱪᱷᱟᱣ ᱠᱚᱣᱟ, ᱫᱩᱞᱟᱹᱲ ᱜᱮ ᱵᱟᱢ ᱟᱸᱡᱚᱢᱟ, ᱵᱟᱢ ᱧᱟᱢᱟ᱾ ᱥᱮᱨᱢᱟ ᱟᱞᱚᱢ ᱯᱟᱸᱡᱟᱭ, ᱢᱩᱪᱟᱹᱫ ᱜᱮ ᱵᱟᱢ ᱧᱟᱢᱟ᱾ ᱥᱟᱱᱟᱢ ᱠᱚ ᱡᱚᱦᱟᱨ᱾ ᱥᱮᱨᱢᱟ ᱟᱞᱚᱢ ᱯᱟᱸᱡᱟᱭ, ᱢᱩᱪᱟᱹᱫ ᱜᱮ ᱵᱟᱢ ᱧᱟᱢᱟ᱾ ᱠᱩᱲᱤ ᱟᱞᱚᱢ ᱵᱟᱪᱷᱟᱣ ᱠᱚᱣᱟ, ᱫᱩᱞᱟᱹᱲ ᱜᱮ ᱵᱟᱢ ᱧᱟᱢᱟ᱾ ᱫᱩᱞᱟᱹᱲ ᱵᱟᱢ ᱧᱟᱢᱟ᱾ ᱥᱟᱹᱨᱤ ᱜᱮ, ᱥᱟᱹᱨᱤ ᱜᱮ ᱞᱤᱞᱤ, ᱥᱟᱹᱨᱤ ᱥᱮ ᱵᱟᱝ? ᱥᱟᱹᱨᱤ ᱜᱮ᱾ ᱦᱮᱸ? ᱪᱮᱫ ᱞᱮᱠᱟ ᱥᱟᱹᱨᱤ? ᱟᱢ ᱡᱩᱫᱤ ᱡᱟᱦᱟᱸᱭ ᱠᱚ ᱵᱟᱪᱷᱟᱣ ᱢᱮᱭᱟ, ᱛᱚᱵᱮ ᱩᱱᱠᱩ ᱫᱩᱞᱟᱹᱲ ᱵᱟᱠᱚ ᱧᱟᱢᱟ᱾ ᱵᱟᱠᱚ ᱧᱟᱢᱟ᱾ ᱥᱟᱹᱨᱤ ᱥᱮ ᱵᱟᱝ? ᱥᱮᱨᱢᱟ ᱦᱚᱸ ᱟᱞᱚᱢ ᱟᱸᱡᱚᱢᱟ, ᱟᱞᱚᱢ ᱯᱟᱸᱡᱟᱭᱟ, ᱵᱟᱠᱷᱟᱡ ᱢᱩᱪᱟᱹᱫ ᱜᱮ ᱵᱟᱢ ᱢᱩᱪᱟᱹᱫ ᱜᱮ ᱵᱟᱢ ᱧᱟᱢᱟ᱾ ᱚᱱᱟ ᱠᱷᱟᱹᱛᱤᱨ ᱡᱟᱦᱟᱸᱭ ᱜᱮᱢ ᱧᱟᱢᱮ ᱠᱟᱱᱟ, ᱟᱹᱜᱩ ᱩᱛᱟᱹᱨ᱾ ᱵᱩᱰᱷᱤ ᱨᱮᱦᱚᱸ? ᱵᱩᱰᱷᱤ, ᱧᱮᱞ ᱧᱚᱜ ᱠᱟᱛᱮ ᱟᱞᱚᱢ ᱵᱟᱪᱷᱟᱣ ᱠᱚᱣᱟ᱾ ᱵᱟᱪᱷᱟᱣ ᱫᱚ ᱟᱞᱚᱢ ᱵᱟᱪᱷᱟᱣ ᱠᱚᱣᱟ᱾ ᱨᱟᱺᱰᱤᱭᱟᱹ ᱵᱩᱰᱷᱤ᱾ ᱡᱟᱦᱟᱸᱭ ᱡᱩᱫᱤ ᱧᱟᱢ ᱟᱠᱟᱱᱟ, ᱟᱢᱟᱜ ᱱᱚᱡᱚᱨ ᱢᱟ ᱯᱩᱨᱟᱹ ᱰᱟᱭᱨᱮᱠᱴ ᱢᱟ ᱦᱟᱸᱜ ᱵᱩᱰᱷᱤ ᱵᱟᱭ ᱯᱟᱲᱟᱜ ᱜᱮ᱾ ᱱᱤᱦᱟᱹᱛᱤ ᱠᱟᱹᱴᱤᱡ ᱤᱱᱠᱟᱹ ᱤᱭᱟᱹ ᱧᱚᱜᱤᱡ ᱫᱚ ᱦᱟᱸᱜ ᱯᱟᱲᱟᱜ ᱜᱮᱭᱟ, ᱢᱟᱱᱮ ᱤᱱᱠᱟᱹ ᱧᱮᱞ ᱪᱚᱲᱟᱜ ᱞᱮᱠᱟᱱᱤᱡ᱾ ᱪᱚᱲᱟᱜ ᱞᱮᱠᱟᱱᱤᱡ ᱫᱚᱭ ᱯᱟᱲᱟᱜ ᱜᱮᱭᱟ᱾ ᱟᱢ ᱦᱟᱸᱜ ᱦᱚᱨᱛᱮᱢ ᱪᱟᱞᱟᱜ ᱠᱟᱱᱟ, ᱢᱤᱫ ᱦᱚᱲᱮᱢ ᱨᱚᱲ ᱩᱛᱟᱹᱨᱟᱭ ᱠᱟᱱ, ᱢᱟᱱᱮ ᱫᱚ ᱦᱟᱸᱜ ᱢᱤᱫᱴᱟᱝ ᱚᱱᱠᱟᱱᱤᱡ ᱜᱮ ᱦᱟᱸᱜ ᱮᱢ ᱨᱚᱲᱟᱭ ᱠᱟᱱᱟ ᱥᱮ, ᱯᱩᱨᱟᱹ ᱵᱩᱰᱷᱤ ᱢᱟ ᱵᱟᱝ, ᱯᱩᱨᱟᱹ ᱵᱩᱰᱷᱤ ᱢᱟ ᱦᱟᱸᱜ ᱮᱢ ᱢᱟᱨᱟᱭᱟᱭ ᱠᱟᱱ᱾ ᱯᱩᱨᱟᱹ ᱵᱩᱰᱷᱤ ᱩᱛᱟᱹᱨ᱾ ᱢᱟᱨᱟᱭᱟ᱾ ᱱᱚᱣᱟ ᱵᱟᱹᱨᱯᱟᱫᱟ ᱚᱠᱟ ᱥᱮᱱ ᱦᱚᱨ ᱪᱟᱞᱟᱣ ᱟᱠᱟᱱ ᱛᱮ? ᱦᱮᱸ ᱵᱟᱹᱵᱩ, ᱤᱧ ᱫᱚ ᱵᱟᱹᱧ ᱵᱟᱲᱟᱭᱟ᱾ ᱵᱟᱹᱧ ᱵᱟᱲᱟᱭᱟ, ᱚᱱᱮ ᱚᱱᱠᱟ ᱠᱟᱛᱷᱟ᱾ ᱟᱪᱪᱷᱟ, ᱱᱚᱰᱮ ᱦᱟᱸᱜ ᱥᱚᱧᱡᱩ ᱵᱚᱠᱥᱚ ᱠᱤᱱ ᱞᱟᱹᱭ ᱠᱟᱜᱼᱟ, ᱥᱮᱫᱟᱭ ᱦᱤᱞᱤ ᱫᱟᱹᱭ ᱱᱮᱥ ᱤᱧ ᱟᱪᱱᱟᱨᱟᱭ᱾ ᱱᱚᱣᱟ ᱧᱩᱛᱩᱢ ᱛᱮ ᱱᱚᱣᱟ ᱤᱭᱟᱹ ᱟᱠᱟᱱᱟ, ᱵᱟᱞᱮ ᱵᱮᱱᱟᱣ ᱠᱟᱜᱼᱟ, ᱤᱭᱟᱹ ᱠᱟᱜᱼᱟ ᱞᱮ, ᱚᱞ ᱩᱴᱷᱟᱹᱣ ᱠᱟᱜᱼᱟ ᱞᱮ᱾ ᱴᱷᱟᱹᱠᱩᱨ ᱫᱟᱥ ᱦᱟᱸᱥᱫᱟ, ᱛᱤᱥᱮᱢ ᱜᱤᱫᱽᱨᱟᱹ ᱟᱯᱟᱛᱚᱜ ᱠᱟᱱᱟ? ᱱᱚᱣᱟ ᱴᱟᱭᱴᱮᱞ ᱢᱟ ᱟᱹᱰᱤ ᱵᱮᱥ ᱴᱟᱭᱴᱮᱞ ᱠᱟᱱᱟ᱾ ᱱᱚᱣᱟ ᱴᱟᱭᱴᱮᱞ ᱛᱮ ᱫᱮᱠᱷᱤ ᱵᱮᱱᱟᱣ ᱵᱟᱠᱷᱨᱟ ᱞᱮ ᱪᱮᱥᱴᱟᱭᱟ᱾ ᱟᱞᱮ ᱵᱟᱞᱮ ᱞᱟᱸᱫᱟ ᱠᱮᱫ ᱫᱚᱯᱮ᱾ ᱯᱟᱲᱦᱟᱣ ᱢᱩᱪᱟᱹᱫ ᱵᱤᱱ, ᱛᱟᱨᱯᱚᱨᱮ ᱪᱮᱫ ᱪᱤᱠᱟᱹ ᱠᱟᱱᱟ ᱧᱮᱞᱚᱜᱚᱜ᱾ ᱭᱟ, ᱟᱨᱦᱚᱸ ᱦᱮᱱᱟᱜ ᱜᱮᱭᱟ ᱵᱟᱝ? ᱤᱧ ᱫᱚ ᱪᱮᱛᱟᱱ ᱞᱟᱭᱤᱱ ᱯᱟᱲᱦᱟᱣ ᱠᱟᱛᱮ ᱤᱧ ᱞᱟᱹᱭᱟ ᱵᱷᱟᱹᱜᱤ ᱴᱟᱭᱴᱮᱞ ᱠᱟᱱᱟ, ᱛᱤᱥᱮᱢ ᱜᱤᱫᱽᱨᱟᱹ ᱟᱯᱟᱛᱚᱜ ᱠᱟᱱᱟ᱾ ᱯᱩᱭᱞᱩ ᱨᱮ ᱥᱮ, ᱞᱟᱹᱭ ᱢᱮ ᱴᱚᱭᱟ, ᱠᱚᱲᱟ ᱥᱮ ᱠᱩᱲᱤᱢ ᱚᱰᱚᱠᱮ ᱠᱟᱱᱟ ᱵᱟᱦᱟᱫᱩᱨ ᱵᱟᱹᱵᱩ, ᱟᱹᱰᱤ ᱢᱚᱡᱽ ᱞᱟᱜᱮ ᱨᱮᱦᱚᱸ, ᱯᱷᱩᱴᱨᱩ ᱦᱤᱨᱳ ᱡᱚᱦᱟᱨ ᱜᱮ, ᱴᱷᱟᱹᱠᱩᱨ ᱫᱟᱥ ᱦᱟᱸᱥᱫᱟ᱾ ᱦᱳᱭ᱾ ᱟᱪᱪᱷᱟ, ᱛᱤᱥᱮᱢ ᱜᱤᱫᱽᱨᱟᱹ ᱟᱯᱟᱛ, ᱱᱚᱰᱮ ᱯᱮᱭᱟ ᱴᱟᱭᱴᱮᱞ ᱦᱮᱱᱟᱜᱼᱟ᱾ ᱛᱤᱥᱮᱢ ᱜᱤᱫᱽᱨᱟᱹ ᱟᱯᱟᱛᱚᱜ ᱠᱟᱱᱟ, ᱢᱤᱫᱴᱮᱱ ᱴᱟᱭᱴᱮᱞ, ᱦᱮᱸ᱾ ᱞᱟᱹᱭ ᱢᱮ ᱴᱚᱭᱟ, ᱱᱚᱣᱟ ᱦᱚᱸ ᱢᱤᱫᱴᱮᱱ ᱴᱟᱭᱴᱮᱞ, ᱦᱮᱸ᱾ ᱠᱚᱲᱟ ᱥᱮ ᱠᱩᱲᱤᱢ ᱚᱰᱚᱠᱮ ᱠᱟᱱᱟ, ᱞᱟᱹᱭ ᱢᱮ ᱴᱚᱭᱟ᱾ ᱰᱟᱠᱛᱚᱨ ᱦᱟᱸᱜ ᱠᱚ ᱚᱰᱚᱠ ᱠᱚᱣᱟ, ᱱᱚᱣᱟ ᱫᱚ ᱟᱹᱰᱤ ᱜᱟᱱ, ᱟᱹᱰᱤ ᱜᱟᱱ ᱴᱟᱭᱴᱮᱞ᱾ ᱵᱟᱦᱟᱫᱩᱨ ᱵᱟᱹᱵᱩ, ᱱᱚᱣᱟ ᱦᱚᱸ ᱢᱤᱫᱴᱮᱱ ᱴᱟᱭᱴᱮᱞ, ᱡᱷᱚᱛᱚ ᱜᱮ ᱯᱩᱨᱱᱚ ᱪᱮᱫ ᱦᱮᱱᱟᱜᱼᱟ᱾ ᱟᱹᱰᱤ ᱢᱚᱡᱽ, ᱱᱚᱣᱟ ᱦᱚᱸ ᱢᱤᱫᱴᱮᱱ ᱴᱟᱭᱴᱮᱞ᱾ ᱞᱟᱜᱮ ᱨᱟᱦᱚ, ᱱᱚᱣᱟ ᱦᱚᱸ ᱢᱤᱫᱴᱮᱱ ᱴᱟᱭᱴᱮᱞ᱾ ᱞᱟᱜᱮ ᱨᱟᱦᱚ? ᱦᱳᱭ, ᱞᱟᱜᱮ ᱨᱟᱦᱚ᱾ ᱯᱩᱴᱨᱩ ᱦᱤᱨᱳ, ᱱᱚᱣᱟ ᱦᱚᱸ ᱴᱟᱭᱴᱮᱞ᱾ ᱡᱚᱦᱟᱨ, ᱡᱚᱦᱟᱨ ᱛᱮᱫᱚ ᱦᱟᱸᱜ ᱴᱟᱭᱴᱮᱞ ᱵᱮᱱᱟᱣ ᱫᱚ ᱵᱟᱝ ᱜᱟᱱᱚᱜᱼᱟ᱾ ᱥᱟᱹᱨᱤ ᱠᱟᱛᱷᱟ, ᱮᱠ, ᱫᱩᱭ, ᱛᱤᱱ, ᱪᱟᱨ, ᱯᱟᱸᱪ, ᱪᱷᱚᱴᱤ, ᱥᱟᱛᱴᱤ ᱴᱟᱭᱴᱮᱞ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱴᱷᱟᱹᱠᱩᱨ ᱫᱟᱥ ᱦᱟᱸᱥᱫᱟ, ᱱᱚᱣᱟᱧ ᱚᱞ ᱩᱴᱷᱟᱹᱣ ᱩᱛᱟᱹᱨᱟ᱾ ᱡᱷᱚᱛᱚ ᱦᱟᱸᱜ ᱡᱩᱫᱤ ᱢᱤᱢᱤᱫᱴᱟᱝ ᱛᱮ ᱵᱟᱹᱧ ᱵᱮᱱᱟᱣ ᱠᱟᱜᱼᱟ ᱦᱟᱸᱜ, ᱧᱮᱞ ᱯᱮ, ᱱᱚᱣᱟ ᱧᱩᱛᱩᱢ ᱛᱮ ᱦᱤᱡᱩᱜᱼᱟ ᱦᱟᱸᱜ᱾ ᱛᱩᱨᱩᱭ, ᱥᱟᱛᱴᱤ ᱴᱟᱭᱴᱮᱞ ᱫᱚ ᱢᱤᱫᱴᱟᱝ ᱠᱚᱢᱮᱱᱴ ᱨᱮ᱾ ᱟᱫᱚ, ᱛᱤᱱᱟᱹᱜ ᱠᱩᱥᱤ ᱨᱮᱱᱟᱜ ᱠᱟᱛᱷᱟ᱾ ᱫᱩᱥᱨᱟᱧ ᱯᱟᱲᱦᱟᱣ ᱜᱮᱭᱟ, ᱛᱤᱥᱮᱢ ᱜᱤᱫᱽᱨᱟᱹ ᱟᱯᱟᱛᱚᱜ ᱠᱟᱱᱟ? ᱞᱟᱹᱭ ᱢᱮ ᱴᱚᱭ ᱦᱟᱸᱜ᱾ ᱠᱚᱲᱟ ᱥᱮ ᱠᱩᱲᱤᱢ ᱚᱰᱚᱠᱮ ᱠᱟᱱᱟ? ᱵᱟᱦᱟᱫᱩᱨ ᱵᱟᱹᱵᱩ, ᱟᱹᱰᱤ ᱢᱚᱡᱽ, ᱞᱟᱜᱮ ᱨᱟᱦᱚ, ᱯᱩᱴᱨᱩ ᱦᱤᱨᱳ, ᱡᱚᱦᱟᱨ᱾ ᱡᱚᱦᱟᱨ᱾ ᱟᱹᱰᱤ ᱵᱮᱥ, ᱟᱹᱰᱤ ᱵᱮᱥ᱾ ᱡᱟᱭᱦᱳᱠ, ᱴᱷᱟᱹᱠᱩᱨ ᱫᱟᱥ ᱦᱟᱸᱥᱫᱟ, ᱱᱩᱭ ᱢᱟ ᱴᱷᱟᱹᱠᱩᱨ ᱫᱟᱥ ᱧᱩᱛᱩᱢᱟᱱ ᱠᱚᱲᱟ ᱢᱟ, ᱜᱟᱛᱮ ᱠᱚᱲᱟ ᱠᱚ ᱢᱮᱱᱟᱜ ᱠᱚᱜᱮᱭᱟ, ᱡᱟᱭᱦᱳᱠ, ᱱᱚᱝᱠᱟᱱᱤᱡ ᱩᱱᱠᱩ ᱵᱷᱤᱛᱨᱤ ᱠᱷᱚᱱ ᱡᱩᱫᱤ ᱚᱠᱚᱭ ᱠᱚ ᱦᱩᱭ ᱠᱚᱜ ᱠᱷᱟᱱ᱾ ᱟᱪᱪᱷᱟ, ᱢᱩᱨᱢᱩ, ᱢᱩᱨᱢᱩ, ᱵᱮᱥ ᱫᱟ, ᱡᱚᱦᱟᱨ ᱜᱮ᱾ ᱴᱟᱭᱴᱮᱞ ᱥᱟᱹᱜᱟᱹᱭ ᱥᱚᱲᱮ, ᱦᱮᱸ? ᱢᱩᱥᱩ ᱢᱩᱨᱢᱩ᱾ ᱚ, ᱢᱩᱥᱩ ᱢᱩᱨᱢᱩ᱾ ᱟᱨ ᱴᱟᱭᱴᱮᱞ ᱥᱟᱹᱜᱟᱹᱭ ᱥᱚᱲᱮ, ᱱᱚᱣᱟ ᱤᱫᱤ ᱠᱟᱛᱮ ᱠᱚᱢᱮᱰᱤ ᱵᱮᱱᱟᱣ, ᱥᱟᱹᱜᱟᱹᱭ ᱥᱚᱲᱮᱭᱮᱱᱟ, ᱱᱚᱜᱼᱚ ᱱᱚᱝᱠᱟᱱᱟᱜ ᱢᱤᱫᱴᱮᱱ ᱵᱮᱱᱟᱣ᱾ ᱥᱟᱹᱜᱟᱹᱭ ᱥᱚᱲᱮᱭᱮᱱᱟ, ᱞᱟᱡᱟᱣ ᱞᱟᱛᱟᱨ ᱨᱮ᱾ ᱥᱟᱹᱜᱟᱹᱭ ᱥᱚᱲᱮᱭᱮᱱᱟ, ᱦᱳᱭ, ᱚᱱᱮ ᱚᱱᱠᱟᱱᱟᱜ ᱵᱚᱱ ᱵᱮᱱᱟᱣ ᱠᱟᱜᱼᱟ᱾ ᱟᱪᱪᱷᱟ, ᱢᱤᱨᱩ ᱵᱟᱦᱟ ᱚᱯᱷᱤᱥᱤᱭᱟᱞ, ᱵᱮᱥ ᱫᱟᱫᱟ, ᱤᱧ ᱜᱤᱧ ᱠᱚᱢᱮᱱᱴ ᱯᱟᱲᱦᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱨᱟᱛ ᱜᱟᱹᱰᱤ ᱨᱮ ᱠᱟᱲᱤᱭᱟᱹ ᱡᱚᱜᱟ, ᱛᱚᱯᱟᱜ ᱯᱟᱨᱠᱚᱢ ᱨᱮ ᱡᱟᱹᱯᱤᱫ ᱵᱟᱭ ᱵᱷᱟᱜᱟᱜ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱤᱱ, ᱥᱩᱱᱤᱞ ᱢᱟᱱᱰᱤ ᱵᱮᱝᱜᱟᱞᱳᱨ ᱠᱷᱚᱱ ᱠᱤᱱ ᱞᱟᱹᱭ᱾ ᱴᱷᱤᱠ ᱜᱮᱭᱟ, ᱞᱮ ᱧᱮᱞᱟ᱾ DM collection official, ᱫᱟᱫᱟ ᱡᱚᱛᱚ ᱠᱚᱜᱮ ᱡᱚᱦᱟᱨ᱾ ᱟᱹᱞᱤᱧ ᱜᱮ ᱵᱤᱠᱨᱚᱢ ᱢᱟᱨᱰᱤ, ᱵᱷᱤᱢᱠᱩᱸᱰ, ᱴᱷᱟᱹᱠᱩᱨ ᱢᱩᱸᱰᱟ, ᱢᱚᱭᱩᱨᱵᱷᱚᱸᱡᱽ ᱠᱷᱚᱱ᱾ ᱡᱚᱛᱚ ᱵᱷᱤᱰᱤᱭᱳ ᱞᱤᱧ ᱧᱮᱞ ᱠᱮᱜᱼᱟ, ᱡᱚᱛᱚ ᱜᱮ ᱯᱷᱮᱱᱴᱟᱥᱴᱤᱠ ᱜᱮᱭᱟ᱾ ᱟᱹᱰᱤ ᱫᱤᱱ, ᱟᱹᱰᱤ ᱫᱤᱱ ᱦᱩᱭᱱᱟ ᱡᱟᱛᱨᱟ ᱥᱴᱟᱭᱤᱞ ᱛᱮ ᱵᱟᱝ ᱵᱤᱱ ᱠᱚᱢᱮᱰᱤ ᱵᱤᱱ ᱵᱮᱱᱟᱣ ᱞᱮᱜᱼᱟ᱾ ᱢᱤᱫᱴᱟᱝ ᱥᱮᱫᱟᱭ ᱯᱮᱲᱮ ᱦᱩᱰᱤᱧ ᱢᱟᱪᱷᱟ ᱛᱮ ᱵᱮᱱᱟᱣ ᱵᱤᱱ ᱥᱮ, ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱱᱚᱣᱟ ᱧᱩᱛᱩᱢ ᱛᱮ ᱵᱷᱤᱰᱤᱭᱳ ᱵᱮᱱᱟᱣ ᱠᱟᱫᱟ ᱠᱤᱱ ᱞᱟᱹᱭ᱾ ᱨᱚᱵᱤᱱ ᱢᱟᱱᱰᱤ, ᱵᱟᱫᱩᱨ ᱫᱟᱫᱟ, ᱟᱹᱞᱤᱧ ᱜᱮᱞᱤᱧ ᱴᱟᱭᱤᱯ ᱞᱮᱜᱼᱟ᱾ Thanks grandpa for reading my comment. Jharkhand, West Bengal, I am Probin Mandi. ᱟᱹᱰᱤ ᱟᱹᱰᱤ ᱥᱟᱨᱦᱟᱣ᱾ ᱚᱥᱳᱠ ᱠᱩᱢᱟᱨ ᱚᱯᱷᱤᱥᱤᱭᱟᱞ, ᱟᱥᱟ ᱢᱚᱱᱮ ᱵᱟᱥᱟᱭᱮᱱ, ᱥᱤᱵᱤᱞ ᱥᱟᱹᱜᱟᱹᱭ ᱠᱟᱥᱟᱭᱮᱱ, ᱱᱚᱣᱟ ᱴᱟᱭᱴᱮᱞ ᱨᱮ ᱵᱷᱤᱰᱤᱭᱳ ᱵᱮᱱᱟᱣ ᱵᱤᱱ ᱴᱷᱟᱠᱩᱨᱢᱩᱸᱰᱟ ᱵᱞᱚᱠ ᱠᱷᱚᱱ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱴᱷᱤᱠ ᱜᱮᱭᱟ, ᱥᱟᱱᱟᱢ ᱠᱚ ᱟᱹᱰᱤ ᱜᱟᱱ ᱞᱮ ᱯᱟᱲᱦᱟᱣ ᱠᱮᱜᱼᱟ ᱛᱮᱦᱮᱧᱟᱜ ᱠᱚᱢᱮᱱᱴ, ᱟᱹᱰᱤ ᱵᱮᱥ ᱵᱮᱥ ᱠᱚᱢᱮᱱᱴ ᱯᱮ ᱮᱢ ᱞᱮᱜᱼᱟ᱾ ᱟᱨ ᱱᱚᱣᱟ ᱠᱚ ᱴᱟᱭᱴᱮᱞ ᱠᱚ ᱡᱟᱦᱟᱸ ᱠᱚ ᱦᱟᱸᱜ ᱥᱮᱴᱮᱨ ᱟᱠᱟᱱᱟ, ᱚᱱᱟ ᱠᱚᱞᱮ ᱧᱮᱞᱟ, ᱠᱟᱞᱮᱠᱥᱚᱱ ᱟᱞᱮ ᱱᱚᱣᱟ ᱧᱩᱛᱩᱢ ᱛᱮ ᱵᱮᱱᱟᱣ ᱵᱟᱠᱷᱨᱟ ᱞᱮ ᱨᱤᱠᱟᱹᱭᱟ᱾ ᱛᱚ ᱨᱤᱥᱮᱱᱴ ᱟᱯᱰᱮᱴ ᱨᱮ ᱡᱟᱦᱟᱸ ᱠᱚ ᱥᱮᱴᱮᱨᱚᱜᱼᱟ, ᱚᱱᱠᱟᱱ ᱴᱟᱭᱴᱮᱞ ᱫᱚᱞᱮ ᱵᱮᱱᱟᱣ ᱩᱛᱟᱹᱨᱟ᱾ ᱚᱠᱟ ᱠᱚ ᱧᱮᱞᱮᱜᱼᱟ ᱞᱮ ᱨᱤᱥᱮᱱᱴ ᱵᱟᱝ ᱵᱮᱱᱟᱣ ᱨᱮᱦᱚᱸ ᱜᱟᱱᱚᱜ ᱜᱮᱭᱟ, ᱚᱱᱠᱟᱱᱟᱜ ᱫᱚ ᱞᱮᱴ ᱠᱟᱛᱮ ᱞᱮ ᱵᱮᱱᱟᱣᱟ᱾ ᱦᱳᱭ᱾ ᱡᱟᱦᱟᱸ ᱞᱮᱠᱟ ᱠᱤ ᱢᱤᱫᱴᱮᱱ ᱴᱟᱭᱴᱮᱞ ᱨᱮ ᱨᱟᱛ ᱜᱟᱹᱰᱤ ᱨᱮ ᱰᱤᱥ ᱵᱨᱮᱠ, ᱱᱚᱣᱟ ᱫᱚ ᱨᱟᱛ ᱜᱟᱹᱰᱤ ᱜᱚᱦᱚᱲ ᱵᱷᱳᱨ ᱜᱮ ᱵᱮᱱᱟᱣ ᱜᱟᱱᱚᱜᱼᱟ, ᱚᱱᱟ ᱠᱷᱟᱹᱛᱤᱨ ᱚᱱᱟ ᱞᱮ ᱵᱮᱱᱟᱣ ᱠᱮᱜᱼᱟ᱾ ᱤᱱᱟᱹ ᱢᱟᱲᱟᱝ ᱨᱮ ᱢᱤᱫᱴᱟᱝ ᱯᱤ ᱠᱮ ᱟᱨ ᱢᱩᱨᱢᱩ ᱠᱚᱢᱮᱱᱴ ᱞᱮᱜᱼᱟ ᱡᱮ, "ᱯᱷᱩᱨᱜᱟᱹᱞ ᱫᱤᱥᱚᱢ ᱨᱮ ᱠᱷᱮᱨᱣᱟᱲ, ᱟᱢ ᱫᱚ ᱛᱤᱥᱮᱢ ᱪᱤᱨᱜᱟᱹᱞᱚᱜᱼᱟ?" ᱚᱱᱟ ᱦᱚᱸ ᱠᱮᱵᱚᱞ ᱱᱚᱜᱼᱚᱭ ᱱᱟ ᱡᱮ ᱦᱩᱞ ᱢᱟᱦᱟ ᱠᱚᱨᱮ ᱜᱮ ᱵᱮᱱᱟᱣ ᱜᱮ ᱜᱟᱱᱚᱜᱼᱟ, ᱮᱴᱟᱜ ᱫᱤᱱ ᱨᱮ ᱵᱮᱱᱟᱣ ᱵᱟᱝ ᱡᱩᱛᱩᱜᱼᱟ᱾ ᱚᱱᱟ ᱠᱷᱟᱹᱛᱤᱨ ᱤᱱ ᱦᱤᱞᱳᱜ ᱞᱮ ᱵᱮᱱᱟᱣ ᱠᱮᱜᱼᱟ᱾ ᱢᱮᱱᱠᱷᱟᱱ ᱱᱚᱝᱠᱟᱱᱟᱜ ᱡᱟᱦᱟᱸ ᱛᱤᱱᱟᱹᱜ ᱜᱮ ᱦᱮᱡ ᱟᱠᱟᱱᱟ ᱫᱩᱞᱟᱹᱲ ᱤᱫᱤ ᱠᱟᱛᱮ ᱟᱨ ᱵᱟᱝ ᱮᱴᱟᱜ ᱤᱫᱤ ᱠᱟᱛᱮ, ᱱᱚᱜᱼᱚᱭ ᱡᱮ ᱯᱷᱩᱴᱨᱩ ᱦᱤᱨᱳ ᱡᱟᱦᱟᱸ ᱞᱮᱠᱟ ᱱᱚᱜᱼᱚᱭ ᱱᱚᱝᱠᱟᱱᱟᱜ ᱠᱚ, ᱱᱚᱣᱟ ᱠᱚᱫᱚ ᱛᱟᱭᱚᱢ ᱛᱮ ᱵᱮᱱᱟᱣ ᱦᱚᱸ ᱜᱟᱱᱚᱜ ᱜᱮᱭᱟ, ᱢᱮᱱᱠᱷᱟᱱ ᱞᱮ ᱵᱮᱱᱟᱣ ᱜᱮᱭᱟ᱾ ᱦᱳᱭ᱾ ᱴᱷᱤᱠ ᱜᱮᱭᱟ? ᱵᱟᱝᱟ ᱫᱚ ᱵᱟᱝᱟ᱾ ᱥᱟᱛᱴᱤ ᱴᱟᱭᱴᱮᱞ ᱫᱚ? ᱟᱫᱚ ᱥᱟᱛᱴᱤ ᱴᱟᱭᱴᱮᱞ ᱢᱤᱫᱴᱟᱝ ᱤᱭᱟᱹ ᱨᱮ᱾ ᱴᱷᱤᱠ ᱜᱮᱭᱟ, ᱛᱚᱵᱮ ᱢᱤᱫᱴᱟᱝ ᱜᱟᱱ ᱫᱚᱵᱚ ᱢᱟᱲᱟᱝ ᱜᱮ ᱛᱟᱭᱟ᱾ ᱢᱤᱫᱴᱟᱝ ᱜᱟᱱ ᱫᱚ ᱦᱟᱸᱜ ᱚᱰᱚᱠᱚᱜ ᱜᱮᱭᱟ᱾ ᱥᱟᱛᱴᱤ ᱠᱷᱚᱡ ᱦᱟᱸᱰᱮ ᱱᱟᱰᱮ ᱢᱟ ᱟᱲᱟᱜ ᱦᱩᱭᱩᱜ ᱜᱮᱭᱟ᱾ ᱛᱚ ᱛᱮᱦᱮᱧᱟᱜ ᱠᱚᱢᱮᱱᱴ ᱯᱟᱲᱦᱟᱣ ᱫᱚ ᱦᱟᱸᱜ ᱱᱤᱝᱠᱟᱹ ᱜᱮ᱾ ᱟᱪᱪᱷᱟ, ᱱᱩᱭ ᱱᱟᱣᱟ ᱯᱮᱲᱟ ᱵᱚᱱ ᱠᱩᱞᱤ ᱧᱚᱜᱮᱭᱟ᱾ ᱟᱪᱪᱷᱟ, ᱞᱤᱞᱤ ᱥᱚᱨᱮᱱ, ᱪᱮᱫ ᱵᱤᱱ ᱞᱟᱹᱭ ᱧᱚᱜᱟ ᱠᱟᱹᱴᱤᱡ ᱧᱮᱧᱮᱞᱤᱭᱟᱹ ᱵᱚᱭᱦᱟ ᱢᱤᱥᱤ ᱠᱚ? ᱱᱤᱛ ᱢᱟ ᱟᱹᱵᱤᱱ ᱦᱚᱸ ᱟᱹᱰᱤ ᱜᱟᱱ ᱵᱤᱱ ᱠᱚᱨᱟᱣ ᱤᱫᱤ ᱠᱮᱜᱼᱟ ᱱᱚᱣᱟ ᱵᱤ ᱮᱥ ᱮᱱᱴᱟᱨᱴᱮᱱᱢᱮᱱᱴ, ᱡᱟᱣ ᱦᱚᱲ ᱠᱚ ᱦᱟᱸᱜ ᱠᱚ ᱠᱩᱥᱤ ᱤᱫᱤ ᱠᱮᱜᱼᱟ᱾ ᱥᱳᱥᱟᱞ ᱢᱤᱰᱤᱭᱟ ᱨᱮ᱾ ᱟᱪᱪᱷᱟ, ᱵᱟᱨ ᱞᱟᱭᱤᱱ ᱜᱟᱱ ᱡᱟᱦᱟᱱᱟᱜ ᱵᱤᱱ ᱞᱟᱹᱭ ᱵᱤᱱ, ᱡᱚᱦᱟᱨ ᱠᱚ ᱟᱹᱲᱛᱤ ᱧᱚᱜ ᱠᱟᱛᱮ ᱪᱮᱫ ᱵᱤᱱ ᱞᱟᱹᱭ ᱧᱚᱜᱟ? ᱪᱮᱫ ᱤᱧ ᱞᱟᱹᱭᱟ, ᱤᱧ ᱡᱮ ᱱᱚᱰᱮᱧ ᱦᱮᱡ ᱟᱠᱟᱱᱟ, ᱟᱹᱰᱤ ᱵᱮᱥ ᱤᱧ ᱵᱩᱡᱷᱟᱹᱣᱮᱫᱼᱟ᱾ ᱛᱚ ᱱᱚᱰᱮ ᱠᱚᱢᱮᱰᱤ ᱵᱷᱤᱰᱤᱭᱳ ᱦᱚᱸ ᱟᱹᱰᱤ ᱵᱮᱥ ᱥᱩᱴᱤᱝ ᱦᱩᱭᱩᱜ ᱠᱟᱱᱟ᱾ ᱥᱩᱴᱤᱝ ᱦᱩᱭᱩᱜ ᱠᱟᱱᱟ᱾ ᱛᱤᱧ ᱜᱟᱱ ᱦᱚᱧ ᱜᱟᱱᱮᱫ ᱜᱮᱭᱟ, ᱟᱨ ᱢᱟᱱᱮ ᱱᱟᱣᱟ ᱜᱤᱭᱟᱹᱧ ᱥᱮ᱾ ᱚᱱᱟ ᱠᱷᱟᱹᱛᱤᱨ ᱟᱨᱦᱚᱸ ᱜᱟᱱ ᱥᱟᱱᱟᱭᱮᱫ ᱟᱨᱦᱚᱸ ᱜᱟᱱ ᱥᱟᱱᱟᱧ ᱠᱟᱱᱟ᱾ ᱛᱚ ᱟᱯᱮ ᱠᱚᱣᱟᱜ ᱥᱟᱯᱳᱨᱴ ᱛᱟᱦᱮᱱ ᱠᱷᱟᱱ ᱦᱟᱸᱜ ᱜᱟᱱᱟᱹᱧ᱾ ᱥᱮ ᱪᱮᱫ? ᱦᱳᱭ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱨ ᱱᱩᱠᱤᱱ ᱢᱟ ᱨᱮᱥᱴ ᱧᱚᱜ ᱨᱮ ᱦᱮᱱᱟᱜ ᱠᱤᱱᱟ, ᱱᱩᱠᱤᱱ ᱦᱟᱸᱜ ᱫᱤᱱ ᱵᱟᱹᱠᱤᱱ ᱦᱤᱡᱩᱜ ᱠᱟᱱᱟ, ᱠᱟᱹᱴᱤᱡ ᱵᱤᱱ ᱞᱟᱹᱭ ᱧᱚᱜᱟ ᱚᱱᱟ ᱤᱫᱤ ᱠᱟᱛᱮ᱾ ᱪᱮᱫ ᱟᱫᱚ ᱞᱤᱧ ᱞᱟᱹᱭᱟ, ᱫᱟᱠᱟ ᱩᱛᱩ ᱜᱮᱞᱤᱧ ᱪᱚᱸᱫᱟ ᱵᱟᱲᱟᱭᱮᱫᱼᱟ᱾ ᱪᱚᱸᱫᱟ ᱧᱚᱜᱟ᱾ ᱟᱫᱚ ᱠᱟᱹᱴᱤᱡ ᱨᱮᱥᱴ ᱠᱤᱱ ᱧᱟᱢᱮᱜᱼᱟ, ᱵᱩᱡᱷᱟᱹᱣ᱾ ᱱᱩᱠᱤᱱᱟᱜ ᱦᱚᱲᱢᱚ ᱠᱟᱹᱴᱤᱡ ᱦᱟᱸᱜ ᱯᱮ ᱧᱮᱞᱮᱫ ᱜᱮᱭᱟ, ᱠᱚᱵᱨᱟ ᱤᱫᱤᱜ ᱠᱟᱱᱟ ᱥᱮ, ᱚᱱᱟ ᱤᱫᱤ ᱠᱟᱛᱮ ᱦᱟᱸᱜ ᱱᱟᱥᱮᱱᱟᱜ ᱠᱤᱱ ᱨᱮᱥᱴ ᱧᱚᱜᱚᱜ ᱠᱟᱱᱟ᱾ ᱪᱤᱞᱤ, ᱪᱤᱞᱤ ᱱᱚᱰᱟ? ᱦᱮᱸ? ᱪᱤᱞᱤ ᱰᱟᱸᱰᱟ? ᱱᱩᱭ ᱫᱚ ᱠᱚᱝᱜᱟᱨ ᱰᱟᱸᱰᱟ᱾ ᱟᱨ ᱱᱟᱹᱠᱤᱱ ᱦᱮᱱᱟᱜ ᱠᱤᱱᱟ, ᱱᱩᱠᱤᱱ ᱢᱟ ᱠᱤᱱ ᱥᱮᱴᱮᱨ ᱵᱟᱲᱟᱜ ᱠᱟᱱ ᱜᱮᱭᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱪᱮᱫ ᱵᱤᱱ ᱞᱟᱹᱭᱟ? ᱟᱹᱞᱤᱧ ᱫᱚ ᱟᱹᱰᱤ ᱠᱩᱥᱤ, ᱟᱹᱞᱤᱧ ᱫᱚ ᱫᱟᱠᱟ ᱩᱛᱩ ᱤᱥᱤᱱᱟᱜ ᱞᱤᱧ ᱡᱚᱢᱮᱜᱼᱟ ᱟᱨ ᱞᱤᱧ ᱥᱩᱴᱤᱝ ᱮᱜᱼᱟ᱾ ᱥᱩᱴᱤᱝ ᱮᱜᱼᱟ ᱠᱤᱱ ᱟᱨ ᱡᱟᱥᱴ ᱠᱷᱟᱹᱞᱤ ᱵᱟᱛᱷᱨᱩᱢ ᱥᱮᱫ ᱱᱟᱥᱮᱱᱟᱜ ᱠᱤᱱ ᱫᱟᱹᱲ ᱵᱟᱲᱟᱭ ᱠᱟᱱᱟ᱾ ᱟᱪᱪᱷᱟ, ᱚᱱᱟ ᱵᱮᱥ ᱠᱟᱛᱷᱟ᱾ ᱟᱨ ᱱᱟᱹᱠᱤᱱ ᱦᱚᱸ ᱫᱤᱱ ᱦᱤᱞᱳᱜ ᱠᱤᱱ ᱛᱟᱦᱮᱱ ᱠᱟᱱᱟ, ᱪᱮᱫ ᱵᱤᱱ ᱞᱟᱹᱭ ᱧᱚᱜᱟ ᱠᱟᱹᱴᱤᱡ? ᱟᱹᱞᱤᱧ ᱢᱟ ᱵᱟᱛᱷᱨᱩᱢ ᱠᱚ ᱵᱟᱹᱞᱤᱧ ᱤᱭᱩᱡᱟ, ᱥᱟᱨᱟᱫᱤᱱ ᱜᱟᱰᱟ ᱞᱟᱴᱟ ᱜᱮᱞᱤᱧ ᱫᱟᱹᱲᱮᱜᱼᱟ᱾ ᱫᱟᱹᱲᱮᱜᱼᱟ, ᱢᱟᱱᱮ ᱯᱷᱟᱭᱞᱟ ᱯᱷᱟᱭᱞᱤ ᱠᱟᱛᱮ᱾ ᱦᱮᱸ᱾ ᱡᱮ ᱯᱚᱵᱚᱱ ᱡᱮ ᱚᱱᱮ ᱡᱮ ᱦᱚᱭᱴᱟ ᱵᱟᱡᱟᱜ ᱠᱟᱱᱟ᱾ ᱦᱚᱭᱴᱟ ᱵᱟᱡᱟᱜ ᱠᱟᱱᱟ, ᱯᱩᱨᱟᱹ ᱮᱥᱤ, ᱮᱥᱤ ᱫᱚᱢ ᱪᱤᱠᱟᱹᱭᱟ? Double AC. Double AC ᱟᱫᱚ᱾ ᱟᱪᱪᱷᱟ᱾ ᱟᱨ ᱤᱧ ᱪᱮᱫ ᱤᱧ ᱞᱟᱹᱭᱟ, ᱤᱧ ᱢᱟ ᱱᱚᱜᱼᱚᱭ ᱱᱚᱝᱠᱟ ᱠᱟᱛᱷᱟ ᱡᱚᱛᱚᱱᱟᱜ ᱤᱧ ᱞᱟᱹᱭᱟᱫ ᱯᱮᱭᱟ᱾ ᱟᱫᱚ ᱱᱤᱱᱟᱹᱜ ᱜᱮ ᱛᱮᱦᱮᱧᱟᱜ ᱵᱷᱤᱰᱤᱭᱳ ᱫᱚ, ᱥᱮ ᱪᱮᱫ? ᱦᱮᱸ᱾ ᱛᱚ ᱛᱮᱦᱮᱧᱟᱜ ᱱᱚᱣᱟ ᱠᱚᱢᱮᱱᱴ ᱯᱟᱲᱦᱟᱣ ᱫᱚ ᱱᱚᱰᱮ ᱜᱮᱞᱮ ᱢᱩᱪᱟᱹᱫᱟ᱾ ᱛᱚ ᱱᱮᱠᱥᱴ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾